ᱥᱟᱱᱟᱢ ᱠᱚ ᱛᱟᱞᱟᱨᱮ ᱞᱟᱥᱟᱲᱦᱮᱫ ᱥᱟᱹᱜᱩᱱ ᱡᱚᱦᱟᱨ᱾ ᱟᱹᱞᱤᱧ ᱢᱟᱹᱱ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱵᱟᱹᱨᱭᱟᱹᱲ ᱦᱮᱢᱵᱨᱚᱢ᱾ ᱛᱮᱦᱮᱧ ᱟᱵᱚ ᱥᱟᱨᱱᱟ ᱢᱤᱰᱤᱭᱟ ᱯᱟᱦᱴᱟ ᱥᱮᱱ ᱠᱷᱚᱱ ᱥᱮᱴᱮᱨ ᱢᱮᱱᱟᱜ ᱵᱚᱱᱟ ᱱᱚᱣᱟ ᱟᱹᱞᱤᱧ ᱡᱟᱦᱟᱸ ᱴᱷᱟᱶ ᱨᱮᱞᱤᱧ ᱛᱤᱸᱜᱩ ᱟᱠᱟᱱᱟ, ᱱᱚᱣᱟ ᱫᱚ ᱦᱩᱭᱩᱜ ᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ, ᱨᱟᱭᱨᱚᱝᱯᱩᱨ ᱡᱟᱦᱟᱸ ᱜᱟᱲ ᱵᱟᱡᱟᱨ, ᱚᱱᱟ ᱯᱩᱨᱟᱱᱟ ᱯᱟᱹᱱᱤ ᱴᱷᱟᱶ ᱨᱮᱱᱟᱝ ᱠᱟᱱᱟ᱾ ᱟᱨ ᱱᱚᱛᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱰᱮ ᱢᱤᱫᱴᱟᱝ ᱯᱳᱥᱴᱟᱨ ᱞᱮᱠᱟ ᱢᱮᱱᱟᱜᱼᱟ ᱜᱮᱴ ᱫᱩᱣᱟᱹᱨ ᱨᱮ, ᱡᱟᱦᱟᱸ ᱡᱮ ᱵᱤᱨ ᱢᱟᱹᱴᱤ ᱡᱚᱲᱤ ᱵᱩᱴᱤ ᱜᱨᱟᱢᱤᱬ ᱪᱤᱠᱤᱛᱥᱟ ᱡᱟᱦᱟᱸ ᱚᱞ ᱟᱠᱟᱱ ᱛᱟᱵᱚᱱᱟ᱾ ᱵᱟᱰᱟᱭ ᱜᱮᱭᱟᱵᱚᱱ ᱨᱮᱦᱮᱫ ᱥᱮᱸᱫᱮᱫ ᱨᱟᱱ ᱠᱚ ᱵᱮᱵᱚᱦᱟᱨ ᱠᱟᱛᱮ ᱫᱤᱥᱚᱢ ᱨᱮᱱ ᱟᱵᱚᱨᱮᱱ ᱢᱟᱱᱣᱟ ᱠᱚ ᱨᱳᱜᱽ ᱟᱡᱟᱨ ᱠᱷᱚᱱ ᱠᱤᱱ ᱥᱟᱦᱟᱭᱮᱫ ᱠᱚᱣᱟ᱾ ᱢᱤᱫᱴᱟᱝ ᱟᱵᱚ ᱥᱟᱱᱛᱟᱲ ᱡᱟᱹᱛᱤ ᱛᱟᱞᱟᱨᱮ ᱱᱚᱝᱠᱟᱱ ᱢᱤᱫᱴᱟᱝ ᱢᱟᱹᱱᱟᱱ ᱟᱨ ᱜᱩᱱᱟᱱ ᱜᱚᱢᱠᱮ ᱢᱮᱱᱟᱜ ᱟᱠᱟᱫ ᱠᱤᱱᱟ᱾ ᱦᱩᱭ ᱫᱟᱲᱮᱭᱟᱜᱼᱟ ᱵᱟᱰᱟᱭ ᱟᱠᱟᱫ ᱠᱤᱱᱟ ᱵᱚᱱ ᱟᱨ ᱟᱫᱚᱢ ᱠᱚ ᱵᱟᱵᱚᱱ ᱵᱟᱰᱟᱭ ᱟᱠᱟᱫ ᱠᱤᱱᱟ᱾ ᱟᱫᱚ ᱫᱮᱞᱟ ᱵᱚᱱ ᱛᱮᱦᱮᱧᱟᱜ ᱱᱚᱣᱟ ᱟᱵᱚ ᱫᱟᱨᱟᱭ ᱛᱮ ᱟᱨ ᱟᱵᱚ ᱠᱤᱪᱷᱩ ᱜᱷᱟᱹᱲᱤᱡ ᱯᱚᱨᱮ ᱠᱷᱟᱱ ᱜᱮ ᱩᱱᱠᱤᱱ ᱢᱟᱹᱱᱟᱱ ᱜᱚᱢᱠᱮ ᱟᱨ ᱜᱩᱱᱢᱟᱱ ᱜᱚᱢᱠᱮ ᱥᱟᱞᱟᱜ ᱦᱚᱸ ᱱᱟᱦᱟᱜ ᱵᱚᱱ ᱧᱟᱯᱟᱢᱟ, ᱨᱚᱯᱚᱲᱟᱵᱚᱱ ᱟᱨ ᱵᱚᱱ ᱵᱟᱰᱟᱭ ᱠᱤᱱᱟ᱾ ᱮᱠᱪᱩᱭᱮᱞᱤ ᱱᱚᱣᱟ ᱵᱤᱨ ᱢᱟᱹᱴᱤ ᱫᱮᱥᱤ ᱡᱩᱲᱤ ᱵᱩᱴᱤ ᱟᱨ ᱨᱮᱦᱮᱫ ᱥᱮᱸᱫᱮᱫ ᱨᱟᱱ, ᱱᱚᱣᱟ ᱠᱚ ᱵᱮᱵᱚᱦᱟᱨ ᱟᱯᱱᱟᱨ ᱠᱟᱛᱮ ᱚᱠᱟ ᱞᱮᱠᱟ ᱛᱮᱦᱮᱧ ᱟᱵᱚᱣᱟᱜ ᱦᱚᱲᱢᱚ ᱛᱟᱞᱟ ᱠᱚᱨᱮ ᱠᱷᱚᱱ ᱟᱡᱟᱨ ᱵᱮᱢᱟᱨ ᱠᱤᱱ ᱥᱟᱦᱟ ᱟᱵᱚᱱ ᱠᱟᱱᱟ, ᱢᱮᱱᱢᱟ ᱠᱤᱰᱱᱤ ᱠᱚ, ᱦᱟᱨᱴ ᱰᱤᱡᱤᱡᱽ ᱠᱚ, ᱡᱟᱦᱟᱸ ᱡᱮ ᱟᱵᱚ ᱵᱟᱝᱵᱚᱱ ᱩᱭᱦᱟᱹᱨ ᱛᱤᱭᱳᱜ ᱫᱟᱲᱮᱭᱟᱜ ᱠᱟᱱᱟ ᱡᱮ ᱱᱚᱝᱠᱟᱱ ᱵᱮᱢᱟᱨ ᱠᱷᱚᱱ ᱤᱧᱤᱧ ᱚᱣᱟᱨᱚᱜᱼᱟ᱾ ᱟᱫᱚᱢ ᱦᱚᱲ ᱠᱚ ᱮᱢᱥ ᱠᱚ, ᱠᱚᱴᱚᱠ, ᱵᱷᱮᱞᱳᱨ ᱠᱚ ᱥᱮᱱ ᱠᱟᱛᱮᱱ ᱛᱮᱦᱮᱧ ᱠᱚ ᱯᱷᱮᱞ ᱨᱩᱣᱟᱹᱲ ᱠᱟᱛᱮᱱ ᱦᱟᱱᱟ ᱯᱩᱨᱤ ᱦᱚᱨ ᱰᱟᱦᱟᱨ ᱠᱚ, ᱢᱟᱱᱮ ᱱᱚᱝᱠᱟ ᱢᱤᱫᱴᱟᱝ ᱢᱩᱦᱤᱢ ᱨᱮ ᱟᱠᱚᱣᱟᱜ ᱫᱤᱥᱟᱹ ᱟᱫᱚᱜ ᱠᱟᱱᱟ᱾ ᱱᱚᱝᱠᱟᱱ ᱵᱮᱲᱟ ᱨᱮ ᱛᱮᱦᱮᱧ ᱟᱵᱚ ᱛᱟᱞᱟᱨᱮ ᱱᱚᱝᱠᱟᱱ ᱫᱮᱥᱤ ᱡᱚᱲᱤ ᱵᱩᱴᱤ ᱫᱟᱨᱟᱭ ᱛᱮ ᱱᱚᱝᱠᱟᱱ ᱠᱟᱹᱢᱤ ᱦᱚᱨᱟ ᱠᱚ ᱥᱟᱹᱜᱩᱱᱚᱜ ᱠᱟᱱᱟ᱾ ᱛᱚ ᱱᱚᱣᱟ ᱠᱚ ᱪᱮᱫ ᱞᱮᱠᱟᱛᱮ ᱥᱚᱢᱵᱷᱚᱵᱚᱜ ᱠᱟᱱᱟ, ᱚᱠᱟ ᱞᱮᱠᱟ ᱱᱚᱣᱟ ᱥᱤᱥᱴᱮᱢ ᱪᱮᱫ ᱠᱟᱱᱟ, ᱟᱫᱚ ᱱᱚᱣᱟ ᱠᱚ ᱤᱫᱤ ᱠᱟᱛᱮᱱ ᱵᱟᱹᱲᱛᱤ ᱵᱟᱰᱟᱭ ᱟᱨ ᱚᱱᱠᱟᱱ ᱜᱩᱱᱢᱟᱱ ᱜᱚᱢᱠᱮ ᱠᱚ ᱵᱟᱰᱟᱭ, ᱚᱱᱟ ᱫᱤᱥᱟᱹ ᱠᱟᱛᱮᱱ ᱛᱮᱦᱮᱧ ᱥᱟᱨᱱᱟ ᱢᱤᱰᱤᱭᱟ ᱚᱱᱠᱟᱱ ᱜᱚᱢᱠᱮ ᱟᱨ ᱚᱱᱠᱟᱱ ᱜᱩᱱᱢᱟᱱ ᱜᱚᱢᱠᱮ ᱴᱷᱮᱱ ᱛᱮᱦᱮᱧ ᱥᱮᱴᱮᱨᱚᱜ ᱠᱟᱱᱟᱭ ᱟᱨ ᱩᱥᱟᱹᱨᱟ ᱜᱮ, ᱟᱨ ᱩᱱᱠᱤᱱ ᱥᱟᱶ ᱟᱵᱚᱣᱟᱜ ᱠᱷᱟᱥ ᱠᱩᱯᱞᱤ ᱨᱚᱯᱚᱲ ᱚᱱᱟ ᱟᱠᱷᱲᱟ ᱦᱚᱸ ᱥᱟᱹᱜᱩᱱᱚᱜ ᱞᱟᱹᱜᱤᱫ᱾ ᱟᱫᱚ ᱢᱟ ᱫᱮᱞᱟ ᱵᱚᱱ ᱚᱱᱟ ᱟᱠᱷᱲᱟ ᱥᱮᱱ ᱵᱚᱱ ᱞᱟᱦᱟᱜᱼᱟ᱾ ᱥᱟᱱᱟᱢ ᱠᱚ ᱡᱚᱦᱟᱨ᱾ ᱚᱱᱮ ᱮᱱᱟᱝ ᱠᱤᱪᱷᱩ ᱜᱷᱟᱹᱲᱤᱡ ᱞᱟᱦᱟᱨᱮ ᱟᱹᱞᱤᱧ ᱞᱤᱧ ᱞᱟᱹᱭ ᱟᱵᱚᱱ ᱠᱟᱱ ᱛᱟᱦᱮᱱ, ᱛᱮᱦᱮᱧ ᱚᱱᱠᱟᱱ ᱜᱩᱱᱢᱟᱱ ᱜᱚᱢᱠᱮ ᱥᱟᱞᱟᱜ ᱵᱚᱱ ᱧᱟᱯᱟᱢᱟ᱾ ᱟᱫᱚ ᱱᱚᱜᱼᱚᱭ ᱟᱹᱞᱤᱧ ᱠᱷᱚᱱ ᱡᱟᱦᱟᱸ ᱡᱚᱡᱚᱢ ᱯᱟᱦᱴᱟ ᱨᱮᱠᱤᱱ ᱛᱤᱸᱜᱩ ᱟᱠᱟᱱᱟ, ᱱᱩᱠᱤᱱ ᱟᱵᱚᱭᱤᱡ ᱡᱟᱦᱟᱸᱭ ᱡᱮ ᱟᱭᱩᱨᱵᱮᱫᱤᱠ ᱵᱚᱱ ᱢᱮᱱᱮᱫ ᱦᱟᱸᱜ, ᱵᱤᱨ ᱢᱟᱹᱴᱤ ᱫᱮᱥᱤ ᱡᱩᱲᱤ ᱵᱩᱴᱤ ᱜᱚᱢᱠᱮ ᱢᱟᱹᱱ ᱨᱟᱹᱛᱩ ᱦᱟᱸᱥᱫᱟᱜ ᱜᱚᱢᱠᱮ ᱛᱟᱹᱠᱤᱱ ᱠᱟᱱᱟ ᱠᱤᱱ᱾ ᱟᱫᱚ ᱩᱱᱠᱤᱱ ᱴᱷᱮᱱ ᱠᱷᱚᱱ ᱜᱮ ᱟᱹᱠᱤᱱᱟᱜ ᱱᱚᱣᱟ ᱠᱟᱹᱢᱤ ᱦᱚᱨᱟ ᱚᱠᱟ ᱞᱮᱠᱟ, ᱪᱮᱫ ᱞᱮᱠᱟ ᱥᱤᱥᱴᱮᱢ ᱛᱮ ᱟᱵᱚ ᱦᱚᱲᱢᱚ ᱛᱟᱞᱟ ᱠᱚᱨᱮ ᱠᱷᱚᱱ ᱟᱡᱟᱨ ᱵᱮᱢᱟᱨ ᱠᱤᱱ ᱥᱟᱦᱟ ᱟᱵᱚᱱ ᱠᱟᱱᱟ, ᱱᱚᱣᱟ ᱠᱚ ᱤᱫᱤ ᱠᱟᱛᱮᱱ ᱜᱮ, ᱟᱨ ᱪᱮᱫ ᱞᱮᱠᱟ, ᱚᱠᱟ ᱞᱮᱠᱟ ᱵᱮᱢᱟᱨ ᱠᱚ ᱠᱤᱱ ᱥᱟᱦᱟᱭᱮᱜᱼᱟ, ᱪᱮᱫ ᱞᱮᱠᱟ ᱯᱮᱥᱮᱱᱴ ᱠᱚ, ᱱᱚᱣᱟ ᱠᱚ ᱪᱮᱛᱟᱱ ᱨᱮ ᱪᱮᱫ ᱞᱮᱠᱟ ᱨᱟᱱ ᱢᱩᱨᱜᱟᱹᱱ, ᱱᱚᱣᱟ ᱠᱚ ᱤᱫᱤ ᱠᱟᱛᱮᱱ ᱜᱮ ᱱᱟᱦᱟᱜ ᱠᱷᱟᱥ ᱩᱱᱠᱤᱱ ᱥᱟᱶ ᱛᱮᱦᱮᱧ ᱫᱚᱵᱚᱱ ᱠᱩᱠᱞᱤ ᱨᱚᱯᱚᱲᱚᱜ ᱠᱟᱱᱟ᱾ ᱟᱫᱚ ᱜᱚᱢᱠᱮ, ᱞᱟᱦᱟᱛᱮ ᱥᱟᱨᱱᱟ ᱢᱤᱰᱤᱭᱟ ᱟᱵᱚ ᱯᱟᱦᱴᱟ ᱥᱮᱱ ᱠᱷᱚᱱ ᱡᱚᱦᱟᱨ᱾ ᱡᱚᱦᱟᱨ, ᱡᱚᱦᱟᱨ᱾ ᱦᱳᱭ, ᱦᱳᱭ, ᱦᱳᱭ᱾ ᱟᱫᱚ ᱜᱚᱢᱠᱮ, ᱮᱠᱪᱩᱭᱮᱞᱤ ᱠᱟᱹᱡ ᱟᱵᱚ ᱡᱚᱛᱚ ᱦᱚᱲ ᱵᱟᱰᱟᱭ ᱞᱟᱹᱜᱤᱫ ᱛᱮ, ᱮᱠᱪᱩᱭᱮᱞᱤ ᱚᱱᱠᱟ ᱟᱵᱚ ᱱᱟᱦᱟᱜ ᱡᱟᱱᱟᱢ ᱫᱤᱥᱚᱢ ᱫᱚ ᱱᱟᱦᱟᱜ? ᱟᱹᱞᱤᱧ ᱫᱚ ᱱᱟᱦᱟᱜ ᱟᱹᱛᱩ ᱫᱚ ᱦᱩᱭᱩᱜ ᱠᱟᱱᱟ ᱯᱟᱺᱰᱩ ᱜᱤᱛᱤᱡ᱾ ᱟᱪᱪᱷᱟ᱾ ᱠᱩᱪᱩᱝ ᱫᱤᱥᱚᱢ ᱞᱮ ᱢᱮᱱᱟ᱾ ᱦᱳᱭ᱾ ᱟᱨ ᱵᱞᱚᱠ ᱫᱚ ᱨᱟᱡᱽᱱᱚᱜᱚᱨ, ᱡᱤᱞᱟᱹ ᱥᱟᱨᱟᱭᱠᱮᱞᱟ ᱠᱷᱟᱨᱥᱟᱣᱟ, ᱟᱪᱪᱷᱟ᱾ ᱡᱷᱟᱲᱠᱷᱚᱸᱰ ᱫᱤᱥᱚᱢ᱾ ᱦᱮᱸ, ᱡᱷᱟᱲᱠᱷᱚᱸᱰ ᱫᱤᱥᱚᱢ᱾ ᱡᱷᱟᱲᱠᱷᱚᱸᱰ ᱫᱤᱥᱚᱢ᱾ ᱟᱪᱪᱷᱟ, ᱱᱟᱯᱟᱭ ᱜᱮᱭᱟ᱾ ᱟᱫᱚ ᱱᱚᱣᱟ ᱠᱚ ᱡᱟᱦᱟᱸ ᱱᱟᱦᱟᱜ ᱵᱚᱱ ᱧᱩᱛᱩᱢ ᱦᱟᱞᱟᱝ ᱦᱚᱪᱚ ᱟᱠᱟᱫ ᱛᱟᱵᱚᱱᱟ ᱵᱤᱱ, ᱡᱮ ᱱᱚᱰᱮ ᱯᱟᱹᱪᱷᱞᱟᱹ ᱥᱮᱫ ᱵᱮᱱᱚᱨ ᱠᱚᱨᱮ ᱦᱚᱸ ᱚᱞ ᱟᱠᱟᱱᱟ, ᱵᱤᱨ ᱢᱟᱹᱴᱤ ᱡᱚᱲᱤ ᱵᱩᱴᱤ ᱜᱨᱟᱢᱤᱬ ᱪᱤᱠᱤᱛᱥᱟ᱾ ᱛᱚ ᱱᱚᱣᱟ ᱠᱚᱫᱚ ᱱᱟᱦᱟᱜ ᱚᱠᱟ ᱪᱮᱫ ᱞᱮᱠᱟ ᱴᱟᱭᱤᱯ ᱠᱟᱱ ᱛᱟᱵᱚᱱᱟ ᱱᱟᱦᱟᱜ, ᱟᱹᱵᱤᱱᱟᱜ ᱢᱮᱱ ᱛᱮ ᱱᱟᱦᱟᱜ, ᱦᱮᱸ ᱪᱮ? ᱟᱹᱞᱤᱧᱟᱜ ᱢᱮᱱ ᱫᱚ ᱱᱟᱦᱟᱜ ᱵᱤᱨ ᱢᱟᱹᱴᱤ ᱡᱟᱹᱲᱤ ᱵᱩᱴᱤ ᱨᱮᱭᱟᱜ ᱢᱮᱱᱮᱫ ᱫᱚ ᱦᱩᱭᱩᱜ ᱠᱟᱱᱟ, ᱟᱵᱚ ᱵᱤᱨ ᱵᱩᱨᱩ ᱨᱮᱭᱟᱜ ᱡᱟᱦᱟᱸ ᱨᱮᱦᱮᱫ ᱥᱮᱸᱫᱮᱫ ᱨᱟᱱ ᱢᱮᱱᱟᱜᱼᱟ᱾ ᱦᱳᱭ, ᱦᱳᱭ᱾ ᱟᱨ ᱢᱟᱹᱴᱤ ᱨᱮᱭᱟᱜ ᱚᱨᱛᱷᱚ ᱫᱚ ᱦᱩᱭᱩᱜ ᱠᱟᱱᱟ, ᱥᱮᱫᱟᱭ ᱟᱞᱮ ᱟᱱᱫᱳᱞᱚᱱ, ᱢᱟᱱᱮ ᱞᱟᱹᱲᱦᱟᱹᱭ ᱦᱩᱞᱜᱟᱹᱨᱤᱭᱟᱹ ᱵᱟᱨᱭᱟ ᱠᱤᱱ ᱛᱟᱦᱮᱸ ᱠᱟᱱᱟ᱾ ᱟᱪᱪᱷᱟ᱾ ᱱᱚᱣᱟ ᱰᱤᱵᱟᱹ ᱟᱨ ᱠᱤᱥᱩᱱ᱾ ᱚᱱᱟ ᱡᱟᱭᱜᱟ ᱨᱮ ᱱᱟᱦᱟᱜ, ᱟᱪᱪᱷᱟ᱾ ᱚᱱᱟ ᱡᱟᱭᱜᱟ ᱨᱮᱭᱟᱜ ᱧᱩᱛᱩᱢ ᱠᱟᱱᱟ ᱱᱟᱦᱟᱜ ᱱᱚᱣᱟ ᱫᱚ᱾ ᱡᱟᱦᱟᱸᱭ ᱡᱮ ᱩᱱᱠᱤᱱ ᱟᱹᱠᱤᱱ ᱤᱝᱨᱮᱡᱽ ᱥᱟᱞᱟᱜ ᱠᱤᱱ ᱛᱟᱯᱟᱢ ᱞᱮᱱᱟ, ᱦᱳᱭ᱾ 20 ᱠᱤᱞᱳᱢᱤᱴᱟᱨ ᱥᱟᱨ ᱠᱤᱱ ᱛᱩᱧ ᱛᱟᱦᱮᱸᱫ᱾ ᱟᱪᱪᱷᱟ᱾ ᱦᱮᱸ᱾ ᱦᱮᱸ᱾ ᱚᱱᱠᱟᱱ ᱜᱩᱱᱟᱱ ᱦᱚᱲ ᱠᱤᱱ ᱛᱟᱦᱮᱸ ᱠᱟᱱᱟ᱾ ᱟᱨ ᱚᱱᱟᱜᱮ ᱱᱟᱦᱟᱜ ᱵᱤᱨ ᱢᱟᱹᱴᱤ ᱨᱮᱭᱟᱜ ᱚᱨᱛᱷᱚ ᱫᱚ ᱦᱩᱭᱩᱜ ᱠᱟᱱᱟ᱾ ᱟᱪᱪᱷᱟ᱾ ᱦᱳᱭ᱾ ᱢᱮᱱᱫᱚ ᱵᱤᱨ ᱞᱮᱠᱟᱛᱮ ᱡᱟᱦᱟᱸ ᱨᱮᱦᱮᱫ ᱥᱮᱸᱫᱮᱫ ᱨᱟᱱ ᱢᱩᱨᱜᱟᱹᱱ ᱵᱚᱱ ᱧᱟᱢᱮᱜᱼᱟ, ᱦᱳᱭ᱾ ᱢᱟᱹᱴᱤ ᱨᱮ ᱡᱟᱦᱟᱸ ᱟᱵᱚ ᱚᱱᱟ ᱦᱟᱥᱟ ᱨᱮ ᱵᱤᱨ ᱵᱟᱱᱴᱟ ᱠᱤᱱ ᱛᱟᱦᱮᱸ ᱠᱟᱱᱟ᱾ ᱛᱟᱦᱮᱸ ᱠᱟᱱᱟ ᱠᱤᱱ᱾ ᱛᱚ ᱩᱱᱠᱩ ᱢᱤᱫᱴᱟᱝ ᱧᱩᱢ ᱟᱨ ᱩᱱᱠᱩᱣᱟᱜ ᱟᱞᱚ ᱟᱫᱚᱜ ᱩᱭᱦᱟᱹᱨ ᱦᱟᱞᱟᱝ ᱱᱟᱹᱯᱤᱛ ᱞᱮᱠᱟᱛᱮ ᱱᱚᱣᱟ ᱧᱩᱢ ᱧᱩᱛᱩᱢ ᱵᱚᱱ ᱧᱩᱢ ᱧᱩᱛᱩᱢ᱾ ᱥᱟᱹᱜᱩᱱ ᱫᱚᱦᱚ ᱟᱠᱟᱫ ᱵᱚᱱ᱾ ᱦᱚᱸ, ᱢᱟ᱾ ᱟᱨᱚ ᱢᱤᱫᱴᱤᱡ ᱵᱤᱨ ᱢᱟᱹᱴᱤ ᱡᱟᱭᱜᱟ ᱢᱮᱱᱟᱜᱼᱟ, ᱚᱸᱰᱮ ᱫᱚ ᱰᱟᱸᱰᱚ ᱰᱩᱝᱨᱤ ᱡᱟᱦᱟᱸ ᱠᱚ ᱢᱮᱱᱟ᱾ ᱦᱳᱭ, ᱦᱳᱭ᱾ ᱚᱸᱰᱮ ᱦᱚᱸ ᱚᱱᱠᱟᱱ ᱡᱟᱭᱜᱟ ᱢᱮᱱᱟᱜᱼᱟ ᱡᱮ ᱢᱟᱱᱮ ᱛᱩᱭᱩ ᱠᱚ ᱞᱟᱜᱟ ᱦᱚᱪᱚᱜ ᱛᱟᱦᱮᱸᱫ ᱥᱤᱢ ᱴᱷᱮᱡ᱾ ᱱᱤᱛᱚᱜ ᱦᱚᱸ ᱚᱱᱟ ᱜᱩᱱ ᱢᱮᱱᱟᱜ ᱜᱮᱭᱟ, ᱡᱟᱦᱟᱸ ᱞᱟᱞ ᱵᱟᱡᱟᱨ ᱢᱮᱱᱛᱮ ᱠᱚ ᱢᱮᱛᱟᱜᱼᱟ᱾ ᱦᱳᱭ, ᱦᱳᱭ᱾ ᱚᱱᱟ ᱦᱚᱸ ᱵᱤᱨ ᱢᱟᱹᱴᱤ ᱡᱟᱭᱜᱟ ᱠᱟᱱᱟ᱾ ᱦᱳᱭ, ᱦᱳᱭ᱾ ᱟᱫᱚ ᱜᱚᱢᱠᱮ, ᱱᱚᱜᱼᱚᱭ ᱡᱮ ᱡᱟᱦᱟᱸ ᱟᱹᱵᱤᱱ ᱱᱤᱛᱚᱜ ᱛᱟᱵᱚᱱ ᱡᱟᱦᱟᱸ ᱟᱵᱚᱣᱟᱜ ᱨᱮᱦᱮᱫ ᱥᱮᱸᱫᱮᱫ ᱨᱟᱱ ᱫᱟᱨᱟᱭ ᱛᱮ ᱦᱚᱲᱢᱚ ᱛᱟᱞᱟ ᱠᱚᱨᱮ ᱠᱷᱚᱱ ᱟᱡᱟᱨ ᱵᱤᱢᱟᱨ ᱠᱚᱵᱤᱱ ᱥᱟᱦᱟᱭᱮᱫ ᱛᱟᱵᱚᱱᱟ, ᱛᱚ ᱱᱚᱣᱟ ᱠᱚᱫᱚ ᱚᱱᱠᱟ ᱱᱟᱦᱟᱜ ᱟᱵᱚᱣᱟᱜ ᱵᱟᱰᱟᱭ ᱞᱮᱠᱟᱛᱮ ᱟᱨ ᱡᱚᱛᱚ ᱦᱚᱲ ᱜᱮᱠᱚ ᱵᱟᱰᱟᱭ ᱞᱟᱹᱜᱤᱫ ᱛᱮ, ᱮᱠᱪᱩᱭᱮᱞᱤ ᱪᱮᱫ ᱪᱮᱫ ᱵᱮᱢᱟᱨ ᱰᱤᱡᱤᱡᱽ ᱪᱮᱛᱟᱱ ᱠᱚᱨᱮ ᱱᱟᱦᱟᱜ ᱱᱚᱣᱟ ᱟᱹᱵᱤᱱ ᱨᱟᱱ ᱢᱩᱨᱜᱟᱹᱱ ᱠᱚ ᱚᱱᱠᱟ ᱡᱟᱦᱟᱱᱟᱜ ᱵᱤᱱ ᱪᱷᱟᱹᱴᱭᱟᱹᱨ ᱦᱟᱞᱟᱝ ᱧᱚᱜ ᱟᱵᱚᱱᱟ? ᱛᱤᱱᱟᱹᱜ ᱯᱨᱚᱠᱟᱨ ᱪᱮᱫ ᱠᱚ ᱚᱱᱠᱟ? ᱚᱱᱠᱟ ᱫᱚ ᱟᱹᱞᱤᱧ ᱡᱟᱦᱟᱸ ᱞᱤᱧ ᱨᱟᱱ ᱠᱚᱣᱟ, ᱯᱷᱚᱨᱢᱩᱞᱟ ᱥᱤᱥᱴᱮᱢ ᱛᱮᱞᱤᱧ ᱨᱟᱱ ᱠᱚᱣᱟ, ᱵᱟᱭᱩ, ᱯᱤᱛᱛᱚ, ᱠᱚᱯᱷᱚ᱾ ᱟᱪᱪᱷᱟ, ᱦᱳᱭ᱾ ᱚᱱᱟ ᱠᱟᱱᱟ ᱱᱟᱦᱟᱜ ᱥᱩᱛᱨᱚ ᱫᱚ ᱱᱚᱣᱟ ᱨᱮᱭᱟᱜ ᱫᱚ᱾ ᱦᱳᱭ᱾ ᱟᱨ ᱚᱱᱟ ᱟᱫᱷᱟᱨ ᱛᱮᱵᱤᱱ ᱨᱟᱱ ᱠᱚ ᱠᱷᱟᱱ ᱡᱚᱛᱚ ᱵᱮᱢᱟᱨ ᱜᱮᱠᱚ ᱵᱮᱥᱚᱜᱼᱟ᱾ ᱵᱮᱢᱟᱨ ᱨᱮᱭᱟᱜ ᱮᱛᱚᱦᱚᱵ ᱠᱟᱱᱟ ᱵᱟᱭᱩ ᱯᱤᱛ ᱡᱩᱫᱤ ᱟᱱᱵᱮᱞᱮᱱᱥ ᱞᱮᱱᱠᱷᱟᱱ ᱡᱟᱦᱟᱱ ᱵᱮᱢᱟᱨ ᱜᱮ ᱧᱟᱢ ᱠᱚᱣᱟ᱾ ᱦᱮᱸ ᱪᱮ? ᱚᱱᱟ ᱵᱮᱞᱮᱱᱥ ᱮᱱ ᱠᱷᱟᱱ ᱜᱮ ᱵᱮᱢᱟᱨ ᱫᱚ ᱴᱷᱤᱠᱚᱜᱼᱟ᱾ ᱢᱮᱱᱢᱟ ᱟᱪᱪᱷᱟ, ᱦᱮᱸ, ᱦᱚᱲᱢᱚ ᱚᱸᱰᱮ ᱠᱷᱚᱱᱟᱜ ᱡᱟᱦᱟᱸ ᱞᱮᱠᱟ ᱧᱩᱛᱩᱢ, ᱢᱩᱲ ᱧᱩᱛᱩᱢ ᱫᱚ ᱦᱩᱭᱩᱜ ᱠᱟᱱᱟ ᱛᱟᱵᱤᱱ ᱯᱷᱚᱨᱢᱩᱞᱟ᱾ ᱟᱨ ᱵᱟᱦᱨᱮ ᱧᱩᱛᱩᱢ ᱫᱚ ᱦᱩᱭᱩᱜ ᱠᱟᱱᱟ ᱛᱟᱵᱤᱱ ᱱᱚᱣᱟ ᱠᱤᱰᱱᱤ ᱠᱚ, ᱯᱨᱮᱥᱟᱨ ᱠᱚ, ᱥᱩᱜᱟᱨ ᱠᱚ, ᱵᱟᱛ ᱠᱚ, ᱱᱚᱣᱟ ᱫᱚ ᱵᱟᱦᱨᱮ ᱧᱩᱛᱩᱢ ᱦᱩᱭᱱᱟ᱾ ᱵᱷᱤᱛᱨᱤ ᱨᱤᱱᱤᱡ ᱧᱩᱛᱩᱢ ᱵᱤᱱ ᱧᱩᱛᱩᱢᱮ ᱠᱷᱟᱱ ᱫᱚ ᱚᱱᱟ ᱯᱷᱚᱨᱢᱩᱞᱟ ᱢᱮᱱᱟᱜᱼᱟ᱾ ᱟᱪᱪᱷᱟ᱾ ᱦᱳᱭ᱾ ᱵᱮᱜᱟᱨ ᱯᱷᱚᱨᱢᱩᱞᱟ ᱛᱮᱫᱚ ᱟᱹᱵᱤᱱ ᱫᱚ ᱥᱟᱠᱥᱮᱥ ᱫᱚ 90% ᱫᱚ ᱵᱟᱹᱵᱤᱱ ᱥᱟᱠᱥᱮᱥᱚᱜᱼᱟ᱾ ᱦᱳᱭ, ᱦᱳᱭ᱾ ᱦᱳᱭ᱾ ᱤᱱᱟᱹᱠᱷᱟᱱ, ᱦᱮᱸ, ᱢᱮᱱᱢᱟ ᱱᱚᱣᱟ ᱵᱟᱭᱩ, ᱯᱤᱛ, ᱠᱚᱯ, ᱦᱳᱭ, ᱦᱳᱭ, ᱦᱳᱭ᱾ ᱱᱚᱣᱟ ᱠᱚ ᱫᱟᱨᱟᱭ ᱛᱮ, ᱦᱳᱭ, ᱦᱚᱲᱢᱚ ᱨᱮ ᱡᱟᱦᱟᱸ ᱞᱮᱠᱟᱱᱟᱜ ᱜᱮ ᱟᱡᱟᱨ ᱵᱮᱢᱟᱨ ᱥᱤᱨᱡᱟᱹᱜ ᱠᱟᱱ, ᱥᱤᱨᱡᱟᱹᱜ ᱠᱟᱱ, ᱚᱱᱟ ᱫᱟᱨᱟᱭ ᱛᱮᱜᱮ ᱥᱤᱨᱡᱟᱹᱜᱼᱟ᱾ ᱴᱤᱭᱩᱢᱚᱨ ᱠᱚ᱾ ᱦᱚᱸ, ᱴᱤᱭᱩᱢᱚᱨ ᱠᱚᱦᱚᱸ ᱚᱱᱟ ᱛᱮᱜᱮ᱾ ᱟᱪᱪᱷᱟ᱾ ᱟᱨ ᱮᱥᱤᱰᱤᱴᱤ ᱨᱮᱭᱟᱜ ᱞᱟᱪᱷᱟᱱ ᱫᱚ ᱟᱹᱰᱤ ᱜᱟᱱ ᱢᱮᱱᱟᱜᱼᱟ᱾ ᱟᱪᱪᱷᱟ᱾ ᱦᱳᱭ, ᱦᱳᱭ᱾ ᱜᱮᱥ ᱨᱮᱭᱟᱜ ᱵᱟᱨᱭᱟ ᱯᱮᱭᱟ ᱢᱮᱱᱟᱜᱼᱟ, ᱠᱚᱯ ᱨᱮᱭᱟᱜ ᱵᱟᱨᱭᱟ ᱯᱮᱭᱟ ᱢᱮᱱᱟᱜᱼᱟ᱾ ᱚᱱᱠᱟ ᱦᱤᱥᱟᱹᱵ ᱚᱱᱟ ᱞᱟᱪᱷᱟᱱ ᱛᱮᱦᱚᱸ ᱞᱮ ᱴᱷᱤᱠᱟᱹᱭᱟ, ᱡᱚᱞ ᱛᱮᱦᱚᱸ ᱴᱷᱤᱠᱟᱹᱜᱼᱟ᱾ ᱦᱳᱭ᱾ ᱠᱤᱪᱷᱩ ᱫᱚ ᱞᱟᱹᱭ ᱛᱮᱦᱚᱸ ᱴᱷᱤᱠᱟᱹᱜᱼᱟ᱾ ᱟᱫᱚ ᱜᱚᱢᱠᱮ, ᱯᱮᱥᱮᱱᱴ ᱠᱚ ᱟᱹᱵᱤᱱ ᱠᱚ ᱵᱟᱲᱟᱭ ᱦᱚᱪᱚ ᱠᱮᱫ ᱵᱤᱱᱟ, ᱛᱚ ᱫᱷᱚᱨᱟ ᱡᱟᱣ ᱥᱟᱯᱳᱡᱽ ᱩᱱᱠᱤᱱ ᱟᱹᱠᱤᱱ ᱠᱤᱰᱱᱤ ᱵᱮᱢᱟᱨ ᱠᱟᱱᱟ ᱠᱤᱱ, ᱵᱟᱠᱷᱟᱱ ᱫᱚ ᱴᱤᱭᱩᱢᱚᱨ ᱪᱮᱫ ᱪᱚᱝ, ᱛᱚ ᱚᱱᱠᱟ ᱠᱷᱟᱱ ᱩᱱᱠᱤᱱ ᱚᱱᱠᱟᱱ ᱡᱟᱦᱟᱱᱟᱜ ᱯᱨᱚᱛᱷᱚᱢ ᱟᱹᱵᱤᱱ ᱴᱷᱮᱱ ᱦᱮᱡ ᱠᱟᱛᱮᱱ ᱫᱚ ᱚᱠᱟ ᱞᱮᱠᱟ ᱥᱤᱥᱴᱮᱢ ᱱᱟᱦᱟᱜ ᱵᱤᱱ ᱨᱟᱱᱮᱫ ᱠᱤᱱᱟ? ᱩᱱᱠᱤᱱ ᱡᱚᱞ ᱵᱤᱱ ᱧᱮᱞᱟ ᱪᱮ ᱪᱮᱫ ᱵᱤᱱ ᱪᱤᱠᱟᱹᱭᱟ? ᱚᱱᱠᱟ ᱟᱹᱵᱤᱱᱟᱜ ᱡᱟᱦᱟᱸ ᱥᱤᱥᱴᱮᱢ ᱞᱮᱠᱟ ᱛᱮᱫᱚ? ᱡᱚᱞ ᱦᱚᱸᱞᱤᱧ ᱧᱮᱞᱟ ᱟᱨ ᱞᱟᱪᱷᱟᱱ ᱦᱚᱸᱞᱤᱧ ᱠᱩᱞᱤᱭᱮᱭᱟ᱾ ᱡᱚᱞ ᱨᱮᱫᱚ ᱱᱚᱝᱠᱟ ᱴᱷᱤᱠᱟᱹᱜᱼᱟ, ᱡᱚᱞ ᱡᱩᱫᱤ ᱞᱤᱧ ᱧᱮᱞᱟ, ᱮᱱᱠᱷᱟᱱ ᱢᱤᱢᱤᱫᱴᱟᱝᱟᱜ ᱫᱚ ᱯᱮᱥᱟᱵ ᱛᱟᱠᱚ ᱯᱩᱸᱰᱚᱜᱼᱟ, ᱢᱤᱢᱤᱫᱴᱟᱝᱟᱜ ᱥᱟᱥᱟᱝᱚᱜᱼᱟ, ᱢᱤᱢᱤᱫᱴᱟᱝᱟᱜ ᱢᱟᱭᱟᱝ ᱜᱮᱠᱚ ᱯᱮᱥᱟᱵᱟ᱾ ᱦᱮᱸ, ᱟᱨ ᱚᱱᱟ ᱫᱚ ᱡᱚᱞ ᱛᱮ ᱴᱷᱤᱠᱟᱹ᱾ ᱟᱪᱪᱷᱟ, ᱧᱮᱞ ᱛᱮ ᱡᱟᱦᱟᱸᱭ ᱴᱷᱤᱠᱟᱹᱜ ᱟᱭ, ᱡᱟᱦᱟᱸᱭᱟᱜ ᱢᱤᱫᱴᱤᱡ ᱠᱤᱰᱱᱤ ᱠᱷᱟᱨᱟᱯ ᱟᱠᱟᱱᱟ, ᱮᱱᱠᱷᱟᱱ ᱢᱤᱫᱴᱤᱡ ᱡᱟᱸᱜᱟ ᱯᱷᱩᱞᱟᱹᱜᱼᱟ᱾ ᱵᱟᱱᱟᱨ ᱡᱟᱸᱜᱟ ᱡᱩᱫᱤ ᱯᱷᱩᱞᱟᱹᱣ ᱟᱠᱟᱱᱟ, ᱮᱱᱠᱷᱟᱱ ᱵᱟᱱᱟᱨ ᱠᱤᱰᱱᱤ ᱛᱟᱭ ᱯᱷᱩᱞᱟᱹᱣ ᱟᱠᱟᱱᱟ᱾ ᱟᱨ ᱜᱚᱴᱟ ᱦᱚᱲᱢᱚ ᱡᱩᱫᱤ ᱯᱷᱩᱞᱟᱹᱣ ᱟᱠᱟᱱᱟᱭ, ᱮᱱᱠᱷᱟᱱ ᱠᱚᱞᱡᱟ ᱠᱚ, ᱠᱤᱰᱱᱤ ᱠᱚ, ᱱᱚᱰᱮᱱᱟᱜ ᱯᱩᱨᱟᱹ ᱟᱝᱜᱽ ᱜᱮᱛᱟᱭ ᱯᱷᱩᱞᱟᱹᱣ ᱟᱠᱟᱱᱟ, ᱚᱱᱟ ᱫᱚ ᱜᱚᱴᱟ ᱜᱮ ᱯᱷᱩᱞᱟᱹᱣ ᱠᱚᱜᱼᱟ᱾ ᱮᱱᱠᱷᱟᱱ ᱩᱱᱠᱤᱱ ᱟᱪᱪᱷᱟ, ᱛᱟᱞᱟᱨᱮ ᱟᱨᱦᱚᱸ ᱢᱤᱫᱴᱤᱡ ᱫᱚ ᱴᱷᱤᱠᱟᱹᱜᱼᱟ, ᱡᱟᱦᱟᱸᱭ ᱢᱤᱢᱤᱫᱴᱟᱝᱟᱜ ᱫᱚ ᱯᱮᱥᱟᱵ ᱡᱚᱞᱚᱱᱚᱜᱼᱟ᱾ ᱮᱱᱠᱷᱟᱱ ᱚᱱᱟᱛᱮ ᱴᱷᱤᱠᱟᱹᱜᱼᱟ ᱡᱮ ᱠᱨᱤᱭᱮᱴᱤᱱᱤᱱ 2 ᱯᱚᱭᱮᱱᱴ ᱜᱟᱱ ᱵᱟᱲᱦᱟᱣ ᱟᱠᱟᱱᱟ, ᱯᱮᱥᱟᱵ ᱡᱚᱞᱚᱱᱚᱜ ᱠᱟᱱ ᱠᱷᱟᱱ᱾ ᱟᱨ ᱡᱩᱫᱤ ᱟᱹᱠᱤᱱ ᱫᱚᱭᱚᱜ ᱠᱟᱱᱟ ᱠᱤᱱ, ᱫᱚᱭᱚᱜ ᱫᱚ ᱵᱟᱝ, ᱫᱟᱠᱟ ᱡᱩᱫᱤ ᱵᱟᱭ ᱥᱤᱵᱤᱞᱮᱫ ᱠᱤᱱᱟ, ᱮᱱᱠᱷᱟᱱ ᱩᱱᱠᱤᱱᱟᱜ ᱢᱟᱱᱮ 2 ᱠᱷᱚᱱᱟᱜ 5 ᱫᱷᱟᱹᱨᱤᱡ ᱠᱨᱤᱭᱮᱴᱤᱱᱤᱱ ᱵᱟᱲᱦᱟᱣ ᱟᱠᱟᱱᱟ, ᱚᱱᱟᱛᱮ ᱴᱷᱤᱠᱟᱹᱜᱼᱟ᱾ ᱟᱨ ᱡᱩᱫᱤ ᱫᱚᱭᱚᱜ ᱨᱮᱭᱟᱜ ᱦᱤᱡᱩᱜ ᱠᱟᱱᱟ, ᱫᱚᱭᱚᱜ ᱠᱟᱱᱟ ᱠᱤᱱ, ᱫᱟᱠᱟ ᱵᱟᱹᱠᱤᱱ ᱡᱚᱢ ᱫᱟᱲᱮᱭᱟᱜ ᱠᱟᱱᱟ, ᱩᱞᱟᱹᱭᱮᱫᱼᱟ ᱠᱤᱱ, ᱮᱱᱠᱷᱟᱱ ᱩᱱᱠᱤᱱᱟᱜ ᱫᱚ 5 ᱠᱷᱚᱱᱟᱜ ᱱᱟᱛᱮ 8, 9 ᱥᱮᱫ ᱵᱟᱲᱦᱟᱣ ᱟᱠᱟᱱᱟ ᱠᱨᱤᱭᱮᱴᱤᱱᱤᱱ᱾ ᱚᱱᱟᱛᱮ ᱴᱷᱤᱠᱟᱹᱜᱼᱟ ᱡᱮ ᱱᱚᱣᱟ ᱫᱚ ᱠᱤᱰᱱᱤ ᱰᱤᱡᱤᱡᱽ ᱠᱟᱱᱟ ᱛᱟᱭ᱾ ᱟᱫᱚ ᱨᱟᱱ ᱮᱢᱚᱜ ᱡᱚᱦᱚᱜ ᱫᱚ ᱵᱤᱥᱮᱥ ᱠᱟᱛᱮ ᱯᱮᱥᱮᱱᱴ ᱫᱚ ᱵᱟᱞᱮ ᱞᱟᱹᱭ ᱟᱠᱚᱣᱟ᱾ ᱪᱮᱫ ᱞᱟᱹᱜᱤᱫ? ᱩᱱᱠᱩ ᱞᱟᱹᱭ ᱟᱠᱚ ᱠᱷᱟᱱ ᱠᱚ ᱵᱚᱛᱚᱨᱚᱜᱼᱟ᱾ ᱩᱱᱤ ᱫᱚ ᱯᱷᱩᱞᱟᱹᱣ ᱟᱠᱟᱱ ᱠᱷᱟᱱᱮ ᱯᱷᱩᱞᱟᱹᱣ ᱛᱟᱢ ᱪᱟᱵᱟᱜ ᱢᱟ, ᱫᱚᱭᱚᱜ ᱟᱠᱟᱱ ᱠᱷᱟᱱᱮ ᱫᱚᱭᱚᱜ ᱛᱟᱢ ᱪᱟᱵᱟᱜ ᱢᱟ᱾ ᱦᱮᱸ ᱪᱮ? ᱚᱱᱠᱟ ᱞᱮᱠᱟ ᱦᱤᱥᱟᱹᱵ ᱛᱮᱞᱮ ᱨᱟᱱ ᱠᱚᱣᱟ᱾ ᱯᱩᱸᱰ ᱯᱮᱥᱟᱵ, ᱡᱟᱦᱟᱸ ᱞᱮᱠᱟ ᱟᱹᱞᱤᱧ ᱠᱤᱰᱱᱤ ᱨᱮᱭᱟᱜ 11ᱴᱤ ᱞᱟᱪᱷᱟᱱ ᱞᱤᱧ ᱵᱟᱰᱟᱭᱟ᱾ 11ᱴᱤ ᱞᱟᱪᱷᱟᱱ ᱨᱮ ᱱᱚᱴᱤ ᱨᱟᱱ ᱢᱮᱱᱟᱜᱼᱟ᱾ ᱟᱨ ᱚᱱᱟ ᱨᱮᱭᱟᱜ ᱫᱚ ᱨᱟᱱ ᱠᱚᱣᱟᱞᱤᱧ ᱯᱷᱚᱨᱢᱩᱞᱟ ᱟᱫᱷᱟᱨ ᱜᱮ᱾ ᱫᱚᱭᱚᱜ ᱥᱩᱢᱩᱝᱟᱜ ᱨᱟᱱ ᱫᱚ ᱵᱟᱝ, ᱚᱱᱟ ᱯᱷᱚᱨᱢᱩᱞᱟ ᱫᱚ ᱞᱟᱹᱜᱩ ᱜᱮ ᱦᱩᱭᱩᱜᱼᱟ᱾ ᱡᱟᱦᱟᱸ ᱞᱮᱠᱟ ᱟᱵᱚ ᱜᱚᱬᱤᱛ ᱵᱚ ᱵᱮᱱᱟᱣᱟ, ᱜᱚᱬᱤᱛ ᱫᱚ ᱯᱷᱚᱨᱢᱩᱞᱟ ᱵᱟᱠᱷᱟᱱ ᱫᱚ ᱵᱟᱭ ᱛᱮᱭᱟᱨᱚᱜᱼᱟ᱾ ᱦᱮᱸ, ᱚᱱᱠᱟ ᱜᱮ ᱢᱮᱱᱟᱜᱼᱟ ᱱᱚᱣᱟ ᱨᱮᱦᱚᱸ᱾ ᱟᱫᱚ ᱜᱚᱢᱠᱮ, ᱟᱵᱚ ᱯᱮᱥᱮᱱᱴ ᱠᱚ ᱡᱟᱦᱟᱱᱟᱜ ᱟᱠᱚᱣᱟᱜ ᱵᱮᱢᱟᱨ ᱵᱤᱱ ᱵᱟᱲᱟᱭ ᱠᱮᱫ ᱛᱟᱭᱚᱢ, ᱡᱟᱦᱟᱸ ᱨᱟᱱ ᱵᱤᱱ ᱮᱢᱟ ᱠᱚ ᱠᱟᱱᱟ, ᱚᱱᱟ ᱫᱚ ᱚᱠᱟ ᱞᱮᱠᱟᱱ ᱴᱟᱭᱤᱯᱟᱜ? ᱱᱚᱝᱠᱟ ᱟᱵᱚ ᱫᱮᱥᱤ ᱡᱩᱲᱤ ᱵᱩᱴᱤ ᱠᱚᱜᱮ ᱪᱮ? ᱦᱚᱸ, ᱦᱚᱸ, ᱱᱚᱣᱟ ᱫᱚ ᱫᱮᱥᱤ ᱡᱟᱹᱲᱤ ᱵᱩᱴᱤ ᱜᱮᱞᱤᱧ ᱮᱢᱟ ᱠᱚᱣᱟ᱾ ᱟᱹᱞᱤᱧ ᱛᱮᱭᱟᱨᱟᱜ ᱜᱮ, ᱱᱚᱰᱮ ᱫᱚ ᱠᱳᱢᱯᱟᱱᱤ ᱣᱟᱞᱟ ᱠᱚᱫᱚ ᱵᱟᱝᱟ᱾ ᱟᱵᱚᱣᱟᱜ ᱨᱮᱦᱮᱫ ᱥᱮᱸᱫᱮᱫ ᱵᱟᱲᱜᱮ ᱠᱷᱚᱱ, ᱢᱟᱱᱮ, ᱚᱲᱟᱜ ᱠᱷᱚᱱᱟᱜ ᱵᱩᱨᱩ ᱫᱷᱟᱹᱨᱤᱡ ᱢᱮᱱᱟᱜᱼᱟ᱾ ᱪᱮᱫ ᱨᱮᱭᱟᱜ ᱠᱚᱢᱤ ᱢᱮᱱᱟᱜᱼᱟ? ᱯᱮᱥᱮᱱᱴ ᱜᱮ ᱩᱱᱟᱹᱜ ᱵᱟᱹᱱᱩᱜ ᱠᱚᱣᱟ᱾ ᱟᱪᱪᱷᱟ᱾ ᱦᱮᱸ, ᱨᱟᱱ ᱩᱱᱟᱹᱜ ᱢᱮᱱᱟᱜᱼᱟ᱾ ᱟᱪᱪᱷᱟ᱾ ᱱᱚᱣᱟ ᱵᱟᱲᱟᱭ ᱨᱮᱭᱟᱜ ᱡᱟᱱᱠᱟᱨᱤ ᱠᱟᱱᱟ᱾ ᱦᱮᱸ, ᱟᱹᱵᱤᱱ ᱡᱩᱫᱤ, ᱟᱵᱚ ᱦᱚᱸ ᱥᱮᱫᱟᱭ ᱦᱚᱲ ᱱᱚᱝᱠᱟ ᱠᱚ ᱨᱟᱱᱚᱜ ᱛᱟᱦᱮᱸᱫ, ᱡᱩᱫᱤ ᱡᱟᱦᱟᱱᱟᱜ ᱨᱩᱣᱟᱹ ᱟᱡᱟᱨ ᱧᱟᱢ ᱠᱮᱫᱮᱭᱟ, ᱫᱟᱜ ᱥᱮᱫ ᱡᱩᱫᱤ ᱪᱟᱞᱟᱣ ᱮᱱᱟᱭ, ᱚᱱᱛᱮ ᱨᱮᱦᱚᱸ ᱨᱟᱱᱮ ᱧᱟᱢ ᱠᱮᱜᱼᱟᱭ, ᱡᱚᱢ ᱛᱟᱨᱟ ᱠᱮᱜᱼᱟᱭ, ᱵᱮᱥ ᱚᱲᱟᱜ ᱦᱤᱡᱩᱜ ᱦᱤᱡᱩᱜ ᱛᱮ ᱵᱮᱥ ᱮᱱᱟᱭ᱾ ᱞᱮᱠᱤᱱ ᱡᱟᱱᱠᱟᱨᱤ ᱨᱮᱭᱟᱜ ᱚᱵᱷᱟᱵᱽ ᱠᱟᱱᱟ᱾ ᱦᱳᱭ, ᱟᱵᱚ ᱛᱟᱞᱟᱨᱮ ᱢᱤᱫᱴᱟᱝ ᱵᱟᱲᱟᱭ ᱨᱮᱱᱟᱜ ᱚᱵᱷᱟᱵᱽ ᱛᱮᱦᱮᱧ ᱟᱹᱰᱤ ᱵᱟᱲᱟᱭ ᱨᱮᱭᱟᱜ ᱚᱵᱷᱟᱵᱽ ᱛᱮ ᱚᱱᱟ ᱡᱟᱦᱟᱸ ᱫᱟᱨᱟᱭ ᱛᱮ ᱵᱟᱲᱜᱮ ᱪᱮ ᱟᱵᱚᱣᱟᱜ ᱡᱮᱢᱚᱱ ᱛᱮᱢᱚᱱ ᱟᱵᱚ ᱟᱰᱮ ᱯᱟᱥᱮ ᱠᱚᱨᱮ ᱨᱟᱱ ᱢᱩᱨᱜᱟᱹᱱ ᱛᱟᱦᱮᱱ ᱠᱟᱱ ᱨᱮᱦᱚᱸ ᱚᱱᱟ ᱠᱚ ᱵᱟᱵᱚᱱ ᱪᱤᱱᱦᱟᱹᱣ ᱴᱷᱤᱠ ᱫᱟᱲᱮᱭᱟᱜ ᱠᱟᱱᱟ᱾ ᱟᱫᱚ ᱱᱚᱣᱟ ᱢᱟ ᱠᱟᱛᱷᱟ ᱠᱟᱱ ᱜᱮᱭᱟ᱾ ᱛᱚ ᱜᱚᱢᱠᱮ, ᱟᱹᱞᱤᱧᱟᱜ ᱢᱮᱱ, ᱱᱚᱣᱟ ᱡᱮ ᱡᱟᱦᱟᱸ ᱟᱵᱚ ᱨᱮᱦᱮᱫ ᱥᱮᱸᱫᱮᱫ ᱫᱟᱨᱟᱭ ᱛᱮ ᱡᱟᱦᱟᱸ ᱛᱮᱦᱮᱧ ᱟᱹᱵᱤᱱ ᱢᱤᱫᱴᱟᱝ ᱧᱩᱛᱩᱢ ᱵᱤᱱ ᱠᱟᱢᱟᱣ ᱟᱠᱟᱫᱼᱟ, ᱫᱤᱥᱚᱢ ᱦᱚᱲ ᱠᱚ ᱵᱟᱲᱟᱭᱮᱫ ᱵᱤᱱᱟ, ᱦᱚᱲ ᱦᱚᱯᱚᱱ ᱵᱤᱱ ᱱᱤᱨᱟᱹᱭᱮᱫ ᱠᱚ ᱛᱟᱵᱚᱱᱟ᱾ ᱱᱚᱣᱟ ᱨᱮᱦᱮᱫ ᱥᱮᱸᱫᱮᱫ, ᱨᱟᱱ ᱢᱩᱨᱜᱟᱹᱱ, ᱡᱟᱦᱟᱸ ᱫᱷᱤᱨᱤ ᱫᱟᱨᱮ ᱱᱟᱹᱲᱤ, ᱱᱚᱣᱟᱛᱮ ᱦᱚᱲ ᱵᱮᱥ ᱠᱚᱣᱟᱹᱧ, ᱱᱚᱣᱟ ᱢᱤᱫᱴᱟᱝ ᱨᱟᱹᱥᱠᱟᱹ ᱟᱹᱵᱤᱱ ᱪᱮᱫ ᱞᱮᱠᱟ, ᱛᱤᱥ ᱠᱷᱚᱱ, ᱛᱤᱱᱟᱹᱜ ᱥᱟᱞ ᱠᱷᱚᱱ ᱱᱚᱝᱠᱟ ᱥᱟᱨᱥᱟᱣ ᱮᱱ ᱛᱟᱹᱵᱤᱱᱟ ᱟᱹᱵᱤᱱᱟᱜ, ᱡᱮ ᱱᱚᱣᱟ ᱠᱚ ᱪᱮᱛᱟᱱ ᱨᱮ ᱤᱧ ᱢᱤᱫᱴᱟᱝ ᱱᱚᱝᱠᱟ ᱨᱟᱱ ᱠᱚᱧ ᱵᱮᱱᱟᱣᱟ, ᱟᱹᱵᱤᱱᱟᱜ ᱱᱚᱣᱟ ᱪᱮᱛᱟᱱ ᱨᱮ ᱡᱟᱦᱟᱱᱟᱜ ᱢᱮᱱ ᱨᱮᱱᱟᱜ? ᱦᱚᱸ, ᱟᱹᱞᱤᱧ ᱢᱚᱴᱟᱢᱩᱴᱤ ᱱᱚᱣᱟ 2000 ᱥᱟᱞ ᱠᱷᱚᱱᱟᱜ᱾ ᱟᱪᱪᱷᱟ᱾ ᱦᱮᱸ, ᱚᱱᱟ ᱥᱟᱞ ᱠᱷᱚᱱᱟᱜ ᱞᱤᱧ ᱦᱩᱭᱩᱜ ᱠᱟᱱᱟ, ᱱᱤᱛᱚᱜ 19 ᱥᱟᱞ ᱨᱟᱱᱤᱝ ᱮᱫᱟᱭ᱾ ᱟᱨ ᱱᱚᱣᱟ ᱨᱮᱭᱟᱜ ᱨᱤᱥᱟᱨᱪ ᱫᱚ ᱮᱦᱚᱵ ᱫᱚ ᱢᱤᱫᱴᱤᱡ ᱥᱟᱦᱭᱳᱜᱤ ᱢᱚᱦᱤᱞᱟ ᱢᱮᱱᱛᱮ ᱤᱭᱟᱹ ᱛᱟᱦᱮᱸ ᱠᱟᱱᱟ, ᱥᱚᱝᱥᱛᱷᱟ ᱛᱟᱦᱮᱸ ᱠᱟᱱᱟ ᱟᱞᱮ ᱥᱩᱨ ᱵᱟᱜᱽᱨᱟᱭ ᱥᱮᱫ ᱨᱮ᱾ ᱦᱮᱸ, ᱚᱸᱰᱮᱱᱤᱡ ᱥᱚᱪᱤᱵᱽ ᱮ ᱛᱟᱦᱮᱸ ᱠᱟᱱᱟ ᱪᱟᱢᱤ ᱢᱩᱨᱢᱩ᱾ ᱟᱪᱪᱷᱟ, ᱩᱱᱤ ᱜᱮ ᱵᱮᱱᱟᱣ ᱞᱮᱫ ᱛᱟᱦᱮᱱ ᱢᱤᱫᱴᱤᱡ ᱜᱨᱟᱢᱤᱬ ᱠᱤᱥᱟᱱ ᱵᱤᱠᱟᱥ ᱥᱚᱢᱤᱛᱤ᱾ ᱟᱪᱪᱷᱟ᱾ ᱚᱸᱰᱮᱱᱤᱡ ᱦᱚᱸ ᱟᱹᱞᱤᱧ ᱥᱚᱪᱤᱵᱽ ᱞᱤᱧ ᱛᱟᱦᱮᱸ ᱠᱟᱱᱟ᱾ ᱦᱳᱭ᱾ ᱟᱫᱚ ᱩᱱ ᱡᱚᱦᱚᱜ ᱚᱱᱟ ᱟᱡ ᱢᱤᱴᱤᱝ ᱮ ᱫᱚᱦᱚ ᱞᱮᱫᱼᱟ ᱡᱟᱹᱲᱤᱵᱩᱴᱤ ᱨᱮ, ᱨᱟᱺᱪᱤ ᱠᱷᱚᱱ ᱠᱚ ᱦᱮᱡᱼᱟ᱾ ᱟᱨ ᱚᱱᱠᱟᱛᱮ ᱟᱹᱰᱤᱜᱟᱱ ᱦᱚᱲ ᱠᱚ ᱚᱱᱟ ᱟᱥᱮ ᱯᱟᱥᱮ ᱦᱚᱲ ᱠᱚ ᱦᱮᱡᱼᱟ᱾ ᱟᱨ ᱚᱸᱰᱮ ᱟᱠᱚ ᱨᱟᱱ ᱠᱚ ᱞᱟᱹᱭ ᱥᱚᱫᱚᱨ ᱠᱮᱜᱼᱟ ᱡᱮ ᱱᱚᱣᱟ ᱱᱚᱣᱟ ᱨᱟᱱ ᱫᱚ ᱱᱚᱣᱟ ᱱᱚᱣᱟ ᱨᱮ ᱠᱟᱹᱢᱤᱭᱟ᱾ ᱩᱱ ᱠᱷᱚᱱᱟᱜ ᱟᱹᱞᱤᱧᱟᱜ ᱨᱟᱹᱥᱠᱟᱹ ᱦᱮᱡ ᱮᱱᱟ᱾ ᱟᱨ ᱚᱸᱰᱮ ᱠᱷᱚᱱᱟᱜ ᱱᱤᱛᱚᱜ ᱫᱷᱟᱹᱨᱤᱡ ᱛᱮ ᱟᱹᱞᱤᱧ 56ᱴᱤ ᱜᱩᱨᱩ ᱥᱟᱞᱟᱜ ᱞᱤᱧ ᱧᱟᱯᱟᱢ ᱟᱠᱟᱱᱟ᱾ ᱦᱳᱭ, ᱦᱩᱰᱤᱧ ᱢᱟᱨᱟᱝ ᱡᱟᱦᱟᱸ ᱜᱮ ᱱᱟᱦᱟᱜ ᱟᱠᱚ ᱠᱚ ᱵᱤᱫᱽᱫᱟᱹ ᱠᱚ ᱫᱚᱦᱚ ᱟᱠᱟᱫ᱾ ᱦᱳᱭ᱾ ᱚᱱᱮ ᱚᱱᱠᱟ ᱞᱮᱠᱟ ᱱᱟᱦᱟᱜ ᱚᱸᱰᱮ ᱠᱷᱚᱱ ᱟᱹᱞᱤᱧᱟᱜ ᱮᱛᱚᱦᱚᱵ ᱫᱚ ᱦᱩᱭᱮᱱᱟ᱾ ᱦᱮᱸ, ᱦᱮᱸ᱾ ᱟᱨ ᱚᱱᱟ ᱯᱚᱨᱮ ᱟᱹᱞᱤᱧ ᱱᱚᱰᱮ ᱩᱲᱤᱥᱥᱟ ᱨᱮᱦᱚᱸ ᱰᱷᱮᱨ ᱫᱤᱱ ᱞᱤᱧ ᱨᱤᱥᱟᱨᱪ ᱟᱠᱟᱫᱼᱟ᱾ ᱟᱨ ᱫᱩᱢᱠᱟᱹ, ᱜᱤᱨᱤᱰᱤ, ᱦᱟᱡᱟᱨᱤᱵᱟᱜᱽ, ᱵᱳᱠᱟᱨᱳ, ᱟᱨ ᱟᱹᱵᱤᱱ ᱵᱳᱞᱯᱩᱨ, ᱵᱟᱝᱜᱟᱞ, ᱯᱚᱥᱪᱤᱢ ᱵᱟᱝᱜᱟᱞ᱾ ᱦᱳᱭ, ᱮᱱᱠᱷᱟᱱ ᱫᱚ ᱱᱟᱦᱟᱜ ᱢᱚᱴᱟᱢᱩᱴᱤ ᱟᱫᱚ ᱱᱤᱛᱚᱜ ᱫᱚᱞᱤᱧ ᱩᱭᱦᱟᱹᱨᱮᱫᱼᱟ, ᱵᱚᱭᱚᱥ ᱠᱚᱦᱚᱸ ᱠᱟᱹᱴᱤᱡ ᱠᱚᱢ ᱤᱫᱤᱜ ᱠᱟᱱᱟ, ᱛᱚ ᱡᱟᱦᱟᱸ ᱥᱮᱫ ᱨᱮᱜᱮ ᱟᱥᱨᱚᱢ ᱵᱮᱱᱟᱣ ᱠᱟᱛᱮ, ᱢᱤᱫᱴᱤᱡ ᱥᱩᱢᱩᱝ ᱫᱚ ᱵᱟᱝᱟ, ᱟᱹᱰᱤᱜᱟᱱ ᱟᱥᱨᱚᱢ ᱵᱮᱱᱟᱣ ᱨᱮᱭᱟᱜ ᱯᱞᱟᱱᱤᱝ ᱢᱮᱱᱟᱜᱼᱟ᱾ ᱦᱮᱸ, ᱦᱮᱸ᱾ ᱛᱚ ᱴᱷᱤᱠ ᱜᱮᱭᱟ ᱜᱚᱢᱠᱮ, ᱟᱹᱰᱤ ᱨᱟᱹᱥᱠᱟᱹ ᱟᱨ ᱱᱟᱯᱟᱭ ᱠᱟᱛᱷᱟ ᱜᱮ, ᱡᱟᱦᱳ ᱱᱚᱣᱟ ᱵᱤᱨᱫᱟᱹ ᱠᱚᱵᱤᱱ ᱯᱟᱸᱡᱟ ᱠᱟᱛᱮ ᱥᱮᱬᱟ ᱠᱮᱫ ᱛᱮᱵᱤᱱ ᱛᱮᱦᱮᱧ ᱨᱳᱜᱽ ᱟᱡᱟᱨ ᱦᱚᱲᱢᱚ ᱠᱷᱚᱱ ᱵᱤᱱ ᱥᱟᱦᱟ ᱟᱵᱚᱱ ᱠᱟᱱᱟ, ᱱᱚᱣᱟ ᱢᱟ ᱟᱹᱰᱤ ᱥᱟᱨᱦᱟᱣ ᱨᱮᱱᱟᱜ ᱠᱟᱛᱷᱟ ᱠᱟᱱ ᱜᱮᱭᱟ᱾ ᱛᱚ ᱜᱚᱢᱠᱮ, ᱟᱹᱞᱤᱧ ᱡᱟᱦᱟᱱᱟᱜ ᱞᱤᱧ ᱢᱮᱱᱟ, ᱢᱮᱱ ᱵᱤᱱ ᱱᱚᱜᱼᱚᱭ ᱛᱮᱦᱮᱧ ᱱᱚᱰᱮ ᱟᱹᱵᱤᱱ ᱱᱚᱣᱟ ᱨᱟᱭᱨᱚᱝᱯᱩᱨ ᱮᱞᱟᱠᱟ ᱨᱮ ᱢᱮᱱᱟᱜ ᱵᱤᱱᱟ, ᱛᱚ ᱱᱚᱝᱠᱟ ᱱᱚᱛᱮ ᱨᱮ ᱢᱤᱫᱴᱟᱝ ᱥᱟᱠᱷᱟ ᱠᱟᱱᱟ, ᱦᱮᱸ ᱪᱮ? ᱟᱨᱦᱚᱸ ᱱᱚᱝᱠᱟ ᱜᱮ ᱛᱮᱦᱮᱧ ᱱᱚᱣᱟ ᱞᱮᱠᱟᱱᱟᱜ ᱴᱷᱟᱶ, ᱱᱚᱝᱠᱟ ᱟᱹᱵᱤᱱᱟᱜ ᱡᱟᱦᱟᱸ ᱱᱚᱣᱟ ᱵᱤᱨ ᱢᱟᱹᱴᱤ ᱫᱮᱥᱤ ᱡᱩᱲᱤᱵᱩᱴᱤ ᱯᱟᱦᱴᱟ ᱥᱮᱱ ᱠᱷᱚᱱ ᱛᱤᱱᱟᱹᱜ ᱴᱷᱟᱶ ᱠᱚᱨᱮ ᱱᱚᱝᱠᱟ ᱥᱟᱠᱷᱟ ᱠᱚ ᱟᱹᱵᱤᱱ ᱫᱟᱨᱟᱭ ᱛᱮᱵᱤᱱ ᱡᱷᱤᱡ ᱥᱟᱹᱜᱩᱱ ᱟᱠᱟᱫ ᱛᱟᱵᱚᱱᱟ? ᱚᱱᱠᱟ ᱢᱟ ᱱᱟᱦᱟᱜ ᱟᱹᱞᱤᱧ ᱢᱟ ᱱᱟᱦᱟᱜ ᱵᱟᱵᱚᱱᱦᱟᱹᱴᱤ ᱨᱮᱢᱟ ᱢᱚᱴᱟᱢᱩᱴᱤ ᱞᱤᱧ ᱯᱩᱨᱟᱹᱣ ᱟᱠᱟᱫᱼᱟ, ᱠᱮᱣᱚᱱᱡᱷᱟᱨ ᱨᱮᱦᱚᱸ᱾ ᱦᱳᱭ᱾ ᱟᱨ ᱦᱟᱱᱛᱮ ᱠᱩᱲᱤ ᱚᱲᱟ ᱯᱟᱥᱴᱟ, ᱵᱟᱝᱨᱤᱯᱚᱥᱤ, ᱥᱟᱨᱚᱥᱠᱚᱬᱟ, ᱱᱚᱣᱟ ᱠᱚᱫᱚ ᱞᱤᱧ ᱯᱩᱨᱟᱹᱣ ᱟᱠᱟᱫᱼᱟ᱾ ᱵᱟᱵᱚᱱᱦᱟᱹᱴᱤ ᱢᱟ ᱢᱚᱴᱟᱢᱩᱴᱤ ᱴᱷᱤᱠᱟᱹ ᱞᱤᱧ ᱜᱮᱭᱟ ᱠᱚ᱾ ᱦᱚᱲ ᱵᱟᱠᱚ ᱴᱷᱤᱠᱟᱹ ᱞᱤᱧ ᱨᱮᱦᱚᱸ ᱵᱤᱨ ᱢᱟᱹᱴᱤ ᱫᱚᱠᱚ ᱴᱷᱤᱠᱟᱹᱭᱟ᱾ ᱦᱮᱸ, ᱦᱮᱸ᱾ ᱟᱨ ᱦᱟᱸᱰᱮ ᱫᱷᱟᱲ ᱫᱤᱥᱚᱢ, ᱯᱩᱨᱵᱤ ᱥᱤᱝᱵᱷᱩᱢ ᱡᱟᱦᱟᱸ ᱵᱚ ᱢᱮᱱᱟ᱾ ᱟᱫᱚ ᱚᱱᱠᱟ ᱫᱚ ᱱᱟᱦᱟᱜ ᱱᱤᱛᱚᱜ ᱵᱚᱨᱛᱚᱢᱟᱱ 5 ᱢᱟᱦᱟ ᱫᱚ ᱱᱟᱦᱟᱜ ᱱᱚᱰᱮ ᱯᱩᱨᱱᱟᱯᱟᱱᱤ ᱨᱟᱭᱨᱚᱝᱯᱩᱨ ᱨᱮ ᱱᱟᱦᱟᱜ ᱛᱟᱦᱮᱸ ᱞᱤᱧ ᱢᱮᱱᱮᱫᱼᱟ, ᱥᱮᱛᱟᱜ ᱠᱷᱚᱱ ᱛᱤᱠᱤᱱ ᱫᱷᱟᱹᱨᱤᱡ᱾ ᱟᱪᱪᱷᱟ᱾ ᱟᱨ ᱥᱚᱱᱤᱵᱟᱨ ᱫᱚ ᱱᱟᱦᱟᱜ ᱦᱟᱸᱰᱮ ᱫᱤᱥᱚᱢ ᱨᱮ ᱯᱟᱺᱰᱩ ᱜᱤᱛᱤᱡ᱾ ᱦᱮᱸ᱾ ᱟᱨ ᱚᱸᱰᱮ ᱦᱚᱸ ᱱᱟᱦᱟᱜ ᱢᱤᱥᱮᱥ ᱛᱤᱠᱤᱱ ᱠᱤᱱ ᱜᱟᱱᱟ ᱨᱟᱱ ᱮᱢᱚᱜ ᱠᱚᱫᱚ᱾ ᱟᱪᱪᱷᱟ᱾ ᱟᱨ ᱱᱤᱛᱚᱜ ᱠᱚᱨᱚᱱᱰᱤ ᱨᱮᱦᱚᱸ ᱯᱨᱚᱛᱮᱠ ᱨᱚᱵᱤᱵᱟᱨ, ᱚᱸᱰᱮ ᱫᱚ 12-13 ᱥᱟᱞ ᱜᱟᱱ ᱦᱩᱭᱱᱟ, ᱟᱪᱪᱷᱟ, ᱡᱮ ᱚᱸᱰᱮ ᱫᱚ ᱪᱟᱹᱞᱩ ᱜᱮᱭᱟ, ᱠᱚᱱᱴᱤᱱᱤᱭᱩ ᱜᱮ᱾ ᱟᱹᱫᱤᱵᱟᱹᱥᱤ ᱵᱷᱚᱵᱚᱱ ᱡᱟᱦᱟᱸ ᱡᱟᱭᱜᱟ ᱢᱮᱱᱟᱜᱼᱟ, ᱚᱸᱰᱮᱞᱤᱧ ᱫᱩᱲᱩᱵᱼᱟ᱾ ᱦᱳᱭ᱾ ᱟᱨ ᱱᱤᱛᱚᱜ ᱢᱟ ᱱᱟᱦᱟᱜ ᱡᱚᱞ ᱧᱮᱞ ᱨᱮᱭᱟᱜ ᱦᱚᱸ ᱰᱷᱮᱨ ᱟᱸᱴ ᱫᱚ ᱵᱟᱹᱱᱩᱜᱼᱟ᱾ ᱱᱤᱛᱚᱜ ᱢᱟ ᱦᱳᱣᱟᱴᱥᱚᱯ ᱵᱷᱤᱰᱤᱭᱳ ᱵᱮᱱᱟᱣ ᱠᱟᱛᱮ ᱦᱳᱣᱟᱴᱥᱚᱯ ᱛᱮ ᱵᱷᱮᱡᱟ ᱟᱹᱵᱤᱱ ᱠᱟᱱ ᱨᱮᱦᱚᱸ, ᱚᱱᱟ ᱡᱚᱞ ᱱᱚᱰᱮ ᱠᱷᱚᱱ ᱵᱤᱱ ᱞᱟᱹᱭ ᱫᱟᱲᱮᱭᱟᱭᱟ᱾ ᱟᱫᱚ, ᱦᱳᱭ᱾ ᱡᱟᱦᱟᱸ ᱞᱮᱠᱟ ᱟᱵᱚ ᱫᱚ ᱫᱮᱦᱟᱛ ᱨᱮᱵᱚ ᱛᱟᱦᱮᱱᱟ, ᱱᱚᱡᱚᱨ ᱫᱚᱥ ᱦᱩᱭᱩᱜᱼᱟ, ᱚᱱᱟ ᱡᱚᱞ ᱨᱮᱜᱮ ᱴᱷᱤᱠᱟᱹᱜᱼᱟ᱾ ᱟᱫᱚ ᱜᱚᱢᱠᱮ, ᱮᱱᱟᱝ ᱱᱚᱰᱮ ᱵᱚᱞᱚᱭᱮᱱ ᱛᱟᱭᱚᱢ ᱢᱤᱫᱴᱟᱝ ᱚᱸᱰᱮ ᱯᱳᱥᱴᱟᱨ ᱞᱤᱧ ᱧᱮᱞ ᱞᱮᱫ ᱛᱟᱦᱮᱸᱱ ᱛᱚ, ᱟᱹᱵᱤᱱ ᱱᱚᱣᱟ ᱵᱮᱱᱟᱨ ᱞᱟᱛᱟᱨ ᱨᱮ ᱚᱞ ᱞᱮᱱᱟ ᱡᱮ ᱢᱤᱫᱴᱤᱡ ᱯᱮᱥᱮᱱᱴ ᱥᱟᱺᱜᱤᱧ ᱨᱮ ᱛᱟᱦᱮᱱ ᱨᱮᱦᱚᱸᱭ ᱯᱷᱳᱱ ᱠᱚᱞ ᱛᱮ ᱟᱹᱠᱤᱱᱟᱜ ᱧᱩᱛᱩᱢ ᱴᱷᱤᱠᱟᱹᱱᱟ ᱡᱩᱫᱤ ᱞᱟᱹᱭᱚᱜᱼᱟ, ᱩᱱᱠᱤᱱ ᱡᱚᱱᱰᱤᱥ ᱯᱮᱥᱮᱱᱴ ᱠᱟᱱᱟ ᱠᱤᱱ, ᱮᱱᱠᱷᱟᱱ ᱩᱱᱠᱤᱱᱟᱜ ᱧᱩᱛᱩᱢ ᱴᱷᱤᱠᱟᱹᱱᱟ ᱛᱮ ᱱᱚᱰᱮ ᱢᱚᱱᱛᱚᱨ ᱯᱟᱲᱦᱟᱣ ᱞᱮᱱᱠᱷᱟᱱ, ᱚᱱᱟ ᱫᱷᱮᱭᱟᱱ ᱞᱮᱱᱠᱷᱟᱱ ᱩᱱᱠᱤᱱ ᱴᱷᱮᱱ ᱡᱚᱱᱰᱤᱥ ᱡᱟᱦᱟᱸ ᱵᱮᱢᱟᱨ ᱚᱱᱟ ᱪᱟᱵᱟᱜᱼᱟ᱾ ᱛᱚ ᱱᱚᱣᱟ ᱢᱟ ᱟᱹᱰᱤ ᱦᱟᱦᱟᱲᱟ ᱞᱮᱠᱟᱱ ᱟᱸᱡᱚᱢᱚᱜ ᱠᱟᱱᱟ᱾ ᱦᱩᱭ ᱫᱟᱲᱮᱭᱟᱜᱼᱟ ᱟᱹᱵᱤᱱ ᱞᱟᱹᱜᱤᱫ ᱦᱟᱦᱟᱲᱟ ᱵᱟᱝᱠᱷᱟᱱ ᱟᱞᱮ ᱠᱚ ᱞᱮᱠᱟᱱ ᱦᱚᱲ ᱢᱟ ᱦᱟᱦᱟᱲᱟ ᱜᱮ ᱱᱟᱦᱟᱜ, ᱦᱮᱸ ᱥᱮ? ᱦᱳᱭ, ᱦᱳᱭ᱾ ᱟᱫᱚ ᱱᱚᱝᱠᱟ ᱪᱮᱫ ᱥᱚᱢᱵᱷᱚᱵ ᱦᱩᱭ ᱫᱟᱲᱮᱭᱟᱜ ᱠᱟᱱᱟ ᱟᱹᱵᱤᱱᱟᱜ ᱫᱟᱨᱟᱭ ᱛᱮ ᱡᱟᱦᱟᱱᱟᱜ ᱟᱹᱵᱤᱱ ᱪᱮᱛᱟᱱ ᱨᱮ ᱡᱟᱦᱟᱸ ᱟᱹᱵᱤᱱ ᱪᱮᱫ ᱵᱤᱱ ᱢᱮᱱᱟ ᱱᱚᱣᱟ ᱠᱩᱞᱤ ᱠᱟᱛᱮ? ᱦᱚᱸ, ᱱᱚᱣᱟ ᱢᱟ ᱟᱹᱞᱤᱧᱟᱜ ᱯᱟᱹᱛᱭᱟᱹᱣ ᱢᱮᱱᱟᱜ ᱜᱮᱭᱟ᱾ ᱦᱚᱲᱮ ᱯᱟᱹᱛᱭᱟᱹᱜᱼᱟ ᱵᱟᱭ ᱯᱟᱹᱛᱭᱟᱹᱜᱼᱟ, ᱡᱟᱦᱟᱸᱭᱮ ᱯᱟᱹᱛᱭᱟᱹᱣ ᱟᱹᱞᱤᱧᱟ, ᱢᱚᱱᱛᱨᱚ ᱨᱮᱢᱟ ᱚᱱᱟ ᱜᱮᱛᱚ᱾ ᱦᱳᱭ, ᱦᱳᱭ᱾ ᱥᱮᱫᱟᱭ ᱢᱟ ᱢᱚᱱᱛᱨᱚ ᱡᱟᱢᱟᱱᱟ ᱜᱮ ᱛᱟᱦᱮᱸ ᱠᱟᱱᱟ, ᱡᱟᱦᱟᱸ ᱮᱱᱟᱝ ᱨᱮᱜᱮ ᱯᱨᱚᱛᱷᱚᱢ ᱞᱤᱧ ᱢᱮᱱ ᱠᱮᱜᱼᱟ, ᱰᱤᱵᱟᱹ ᱟᱨ ᱠᱤᱥᱩᱱ ᱠᱤᱱ ᱛᱟᱦᱮᱸ ᱠᱟᱱᱟ, 20 ᱠᱤᱞᱳᱢᱤᱴᱟᱨ ᱥᱟᱨ ᱠᱤᱱ ᱛᱩᱧ ᱛᱟᱦᱮᱸᱫ᱾ ᱦᱳᱭ, ᱦᱳᱭ᱾ ᱦᱮᱸ ᱪᱮ? ᱩᱱᱠᱤᱱ ᱢᱟ ᱢᱚᱱᱛᱨᱚ ᱫᱟᱲᱮ ᱜᱮᱛᱚ ᱛᱟᱦᱮᱸ ᱠᱟᱱᱟ᱾ ᱦᱳᱭ, ᱦᱳᱭ᱾ ᱦᱮᱸ᱾ ᱟᱨ ᱱᱤᱛᱚᱜ ᱦᱚᱸᱛᱚ ᱢᱚᱱᱛᱨᱚ ᱫᱟᱲᱮ ᱢᱟ ᱢᱮᱱᱟᱜ ᱜᱮᱭᱟ᱾ ᱟᱨ ᱱᱚᱣᱟ ᱫᱚ ᱟᱹᱞᱤᱧᱤᱡ ᱜᱩᱨᱩ ᱢᱤᱫᱴᱤᱡ ᱛᱟᱦᱮᱸ ᱠᱟᱱᱟᱭ ᱢᱟᱠᱚ, ᱢᱟᱠᱚ ᱵᱟᱲᱮ ᱜᱚᱰᱟ ᱨᱮ᱾ ᱩᱱᱤ ᱚᱱᱟ ᱵᱤᱫᱽᱫᱟᱹ ᱫᱚᱭ ᱞᱟᱹᱭ ᱦᱚᱴᱚᱣᱟᱫ ᱞᱤᱧ ᱛᱟᱦᱮᱱᱟ᱾ ᱩᱱᱤᱭᱟᱜ ᱧᱩᱛᱩᱢ ᱵᱚᱸᱜᱟ ᱛᱟᱞᱟᱭᱮᱱᱟ ᱠᱤᱱ, ᱴᱷᱟᱹᱠᱩᱨᱟ ᱢᱩᱨᱢᱩ ᱢᱮᱱᱛᱮ, ᱴᱩᱰᱩ ᱠᱤᱱ ᱛᱟᱦᱮᱸ ᱠᱟᱱᱟ᱾ ᱩᱱᱠᱤᱱ ᱠᱤᱱ ᱞᱟᱹᱭ ᱦᱚᱴᱚᱣᱟᱫ ᱞᱤᱧ ᱛᱮ ᱩᱱᱠᱤᱱ ᱟᱹᱠᱤᱱ ᱠᱤᱱ ᱡᱷᱟᱲ ᱠᱚ ᱛᱟᱦᱮᱸᱫ᱾ ᱟᱫᱚ ᱠᱤᱱ ᱢᱮᱱᱟ, ᱡᱟᱦᱟᱸ ᱛᱤᱥᱚᱜ ᱠᱟᱹᱢᱤ ᱨᱮ ᱮᱢᱟᱭ, ᱦᱚᱲ ᱠᱚ ᱵᱮᱥᱚᱜᱼᱟ, ᱟᱢ ᱡᱷᱟᱲ ᱠᱚᱢ᱾ ᱚᱱᱠᱟ ᱛᱮᱞᱤᱧ ᱡᱷᱟᱲ ᱵᱟᱲᱟ ᱟᱠᱟᱫ ᱠᱚᱣᱟ CCU ᱠᱚᱨᱮ, ICU ᱠᱚᱨᱮᱱ ᱦᱚᱸ᱾ ᱟᱨ ᱢᱚᱴᱟᱢᱩᱴᱤ ᱠᱳᱞᱠᱟᱛᱟ ᱠᱚᱨᱮᱱ ᱦᱚᱸ, ᱦᱳᱭ, ᱡᱟᱦᱟᱸᱭ ᱵᱟᱰᱟᱭᱟᱭ, ᱟᱨ ᱫᱤᱞᱞᱤ ᱨᱮᱱ ᱦᱚᱸ᱾ ᱱᱚᱝᱠᱟ ᱛᱮ ᱡᱚᱛᱚ ᱠᱚ ᱱᱟᱯᱟᱭ, ᱦᱳᱭ, ᱱᱟᱯᱟᱭ᱾ ᱱᱟᱯᱟᱭ᱾ ᱟᱨ ᱱᱚᱰᱮ ᱜᱮ ᱴᱷᱤᱠᱟᱹᱜ ᱫᱚ, ᱟᱹᱵᱤᱱ ᱡᱩᱫᱤ ᱚᱱᱟ ᱫᱟᱜ ᱟᱨ ᱥᱩᱱᱩᱢ ᱱᱚᱰᱮ ᱞᱤᱧ ᱡᱷᱟᱲᱮᱜᱼᱟ, ᱰᱷᱮᱨ ᱡᱩᱫᱤ ᱫᱟᱹᱨᱭᱟᱹ ᱚᱰᱚᱠᱚᱜ ᱠᱟᱱᱟ, ᱮᱱᱠᱷᱟᱱ ᱢᱟ ᱰᱷᱮᱨ ᱜᱮ ᱢᱮᱱᱟᱜᱼᱟ᱾ ᱦᱳᱭ᱾ ᱢᱤᱫ ᱫᱩᱲᱩᱵ ᱨᱮᱜᱮ ᱡᱩᱫᱤ ᱯᱮ ᱫᱷᱟᱣ ᱞᱤᱧ ᱡᱷᱟᱲᱮ ᱠᱟᱱᱟ, ᱮᱱᱠᱷᱟᱱ ᱢᱟ ᱱᱟᱛᱮ ᱢᱟ ᱯᱟᱛᱞᱟᱜ ᱜᱮᱭᱟ, ᱠᱚᱢᱚᱜᱼᱟ ᱛᱟᱭ, ᱞᱚᱯᱚᱲ ᱜᱟᱲᱦᱚ ᱡᱟᱦᱟᱸ ᱵᱚ ᱢᱮᱱᱮᱫᱼᱟ, ᱦᱳᱭ᱾ ᱞᱮᱸᱫᱟ ᱱᱟᱦᱟᱜ, ᱦᱳᱭ᱾ ᱩᱱᱟᱹᱜ ᱞᱮᱸᱫᱟ ᱵᱟᱭ ᱚᱰᱚᱠᱚᱜᱼᱟ᱾ ᱦᱳᱭ᱾ ᱦᱳᱭ᱾ ᱟᱫᱚ ᱜᱚᱢᱠᱮ, ᱤᱱᱟᱹᱠᱷᱟᱱ ᱟᱹᱵᱤᱱ ᱛᱟᱵᱚᱱ ᱱᱚᱣᱟ ᱵᱷᱚᱸᱡᱽ ᱫᱤᱥᱚᱢ ᱨᱟᱭᱨᱚᱝᱯᱩᱨ ᱨᱮ ᱛᱚ ᱱᱟᱦᱟᱜ ᱱᱚᱰᱮ 5 ᱢᱟᱦᱟ ᱵᱤᱱ ᱛᱟᱦᱮᱱ ᱠᱟᱱ ᱛᱟᱵᱚᱱᱟ᱾ ᱦᱳᱭ᱾ ᱟᱨ ᱡᱟᱦᱟᱸ ᱥᱚᱱᱤᱵᱟᱨ ᱦᱤᱞᱳᱜ ᱱᱟᱦᱟᱜ, ᱚᱱᱟ ᱫᱚ ᱚᱠᱟ ᱵᱤᱱ ᱞᱟᱹᱭ ᱠᱮᱫ ᱛᱟᱵᱚᱱᱟ? ᱯᱟᱺᱰᱩ ᱜᱤᱛᱤᱡ᱾ ᱯᱟᱺᱰᱩ ᱜᱤᱛᱤᱡ, ᱡᱟᱱᱟᱢ ᱫᱤᱥᱚᱢ᱾ ᱡᱟᱱᱟᱢ ᱫᱤᱥᱚᱢ ᱨᱮ᱾ ᱟᱨ ᱨᱚᱵᱤᱵᱟᱨ ᱦᱤᱞᱳᱜ ᱫᱚ ᱱᱟᱦᱟᱜ ᱦᱟᱸᱰᱮ ᱟᱵᱚ ᱠᱚᱨᱚᱱᱰᱤ, ᱠᱚᱨᱚᱱᱰᱤ, ᱡᱟᱢᱥᱮᱫᱽᱯᱩᱨ᱾ ᱦᱳᱭ, ᱚᱸᱰᱮ ᱠᱷᱚᱱᱟᱜ ᱟᱨᱦᱚᱸ ᱨᱚᱵᱤᱵᱟᱨ ᱞᱮᱠᱷᱟᱱ ᱱᱚᱰᱮ ᱥᱮᱛᱟᱜ ᱞᱤᱧ ᱧᱟᱢᱚᱜᱼᱟ᱾ ᱟᱨ ᱱᱚᱰᱮ ᱫᱚ ᱱᱟᱦᱟᱜ ᱟᱹᱞᱤᱧ ᱥᱩᱢᱩᱝ ᱫᱚ ᱵᱟᱝᱟ, ᱱᱚᱰᱮ ᱱᱟᱦᱟᱜ ᱟᱨᱦᱚᱸ ᱥᱴᱟᱯ ᱠᱚ ᱛᱟᱹᱞᱤᱧ ᱠᱚᱲᱟ ᱠᱚ ᱢᱮᱱᱟᱜ ᱠᱚᱣᱟ, ᱱᱩᱠᱩ ᱢᱟᱠᱚ ᱯᱟᱲᱚᱠ ᱟᱠᱟᱱᱟ, ᱱᱩᱠᱩ ᱢᱟᱠᱚ ᱜᱟᱱᱟ᱾ ᱦᱳᱭ, ᱦᱳᱭ᱾ ᱡᱟᱦᱟᱸ ᱞᱮᱠᱟ ᱠᱨᱤᱥᱱᱚ ᱵᱟᱥᱠᱮ ᱢᱤᱫᱴᱤᱡ ᱢᱮᱱᱟᱭᱟ, ᱦᱮᱸ, ᱨᱟᱢ ᱢᱩᱨᱢᱩ ᱢᱤᱫᱴᱤᱡ ᱢᱮᱱᱟᱭᱟ, ᱦᱮᱸ, ᱱᱚᱝᱠᱟᱛᱮ ᱱᱩᱠᱩ ᱢᱮᱱᱟᱜ ᱠᱚᱣᱟ᱾ ᱦᱳᱭ, ᱦᱳᱭ᱾ ᱟᱫᱚ ᱴᱷᱤᱠ ᱜᱮᱭᱟ, ᱱᱟᱯᱟᱭ ᱜᱮ ᱠᱟᱱᱟ ᱜᱚᱢᱠᱮ᱾ ᱟᱫᱚ ᱱᱚᱜᱼᱚᱭ ᱟᱵᱚ ᱠᱚ ᱱᱚᱜᱼᱚᱭ ᱱᱚᱝᱠᱟ ᱟᱞᱮ ᱠᱚᱦᱚᱸ ᱟᱯᱮ ᱱᱚᱰᱮ ᱞᱮ ᱦᱮᱡ ᱧᱟᱢ ᱠᱮᱫ ᱯᱮ ᱛᱟᱵᱚᱱᱟ, ᱟᱨ ᱟᱹᱰᱤ ᱪᱮᱦᱨᱟ ᱱᱚᱣᱟ ᱯᱚᱨᱤᱵᱮᱥ ᱠᱚᱵᱤᱱ ᱫᱚᱦᱚ ᱟᱠᱟᱫ, ᱦᱚᱲ ᱦᱚᱯᱚᱱ ᱠᱚ ᱨᱩᱜᱤ ᱫᱩᱠ ᱢᱩᱦᱤᱢ ᱠᱷᱚᱱ ᱵᱤᱱ ᱚᱣᱟᱨᱮᱫ ᱠᱚ ᱛᱟᱵᱚᱱᱟ᱾ ᱟᱨ ᱥᱟᱨᱱᱟ ᱢᱤᱰᱤᱭᱟ ᱦᱚᱸ ᱛᱮᱦᱮᱧ ᱮ ᱟᱥᱟᱭᱮᱫᱼᱟ ᱱᱚᱣᱟ ᱡᱟᱦᱟᱸ ᱟᱹᱵᱤᱱᱟᱜ ᱠᱟᱹᱢᱤ ᱦᱚᱨᱟ ᱪᱟᱸᱫᱚ ᱟᱨᱦᱚᱸ ᱛᱷᱩᱢᱮ ᱮᱢᱟ ᱵᱚᱱ ᱢᱟ, ᱟᱨᱦᱚᱸ ᱢᱟᱲᱟᱝ ᱥᱮᱫ ᱪᱮᱫ ᱞᱮᱠᱟᱛᱮ ᱞᱟᱦᱟᱜᱼᱟ ᱦᱚᱨ ᱰᱟᱦᱟᱨ ᱨᱮ ᱪᱟᱸᱫᱚ ᱫᱤᱥᱟᱹᱭ ᱪᱟᱞ ᱟᱵᱚᱱ ᱢᱟ᱾ ᱟᱨ ᱟᱵᱚ ᱠᱚ ᱛᱮᱦᱮᱧ ᱟᱹᱰᱤ ᱜᱚᱱᱚᱝ ᱟᱱᱟᱜ ᱚᱠᱛᱚ ᱵᱤᱱ ᱪᱟᱞᱟᱫ ᱵᱚᱱᱟ, ᱨᱩᱜᱤ ᱠᱚ ᱵᱟᱹᱜᱤ ᱠᱟᱛᱮᱫ ᱢᱤᱫ ᱰᱚᱸᱰᱮᱠ ᱟᱵᱚ ᱠᱚ ᱥᱟᱶ ᱨᱚᱯᱚᱲ ᱞᱟᱹᱜᱤᱫ, ᱦᱮᱸ ᱪᱮ? ᱟᱫᱚ ᱚᱱᱟ ᱠᱚ ᱞᱟᱹᱜᱤᱫ ᱟᱞᱮ ᱱᱚᱣᱟ ᱥᱟᱨᱱᱟ ᱢᱤᱰᱤᱭᱟ ᱯᱟᱦᱴᱟ ᱠᱷᱚᱱ ᱟᱹᱵᱤᱱ ᱦᱚᱸ ᱥᱟᱨᱦᱟᱣ᱾ ᱟᱫᱚ ᱱᱚᱜᱼᱚᱭ ᱢᱟ ᱢᱩᱪᱟᱹᱫ ᱵᱮᱲᱟ ᱨᱮ ᱚᱠᱛᱚ ᱠᱚᱦᱚᱸ ᱠᱚᱢ ᱜᱮᱭᱟ᱾ ᱟᱫᱚ ᱱᱚᱣᱟ ᱵᱮᱲᱟ ᱨᱮ ᱟᱹᱵᱤᱱ ᱟᱵᱚᱨᱮᱱ ᱡᱟᱦᱟᱸ ᱧᱮᱧᱮᱞᱤᱭᱟᱹ ᱵᱚᱭᱦᱟ ᱢᱤᱥᱤ ᱠᱚ, ᱫᱤᱥᱚᱢ ᱦᱚᱲ ᱠᱚ, ᱛᱮᱦᱮᱧ ᱱᱚᱣᱟ ᱪᱮᱱᱮᱞ ᱫᱟᱨᱟᱭ ᱛᱮ ᱡᱟᱦᱟᱱᱟᱜ ᱥᱟᱸᱫᱮᱥ ᱠᱚᱵᱤᱱ ᱮᱢᱟ ᱠᱚ ᱠᱷᱟᱱ, ᱢᱟᱥᱮ ᱟᱹᱵᱤᱱ ᱡᱟᱦᱟᱱᱟᱜ ᱥᱟᱸᱫᱮᱥ ᱠᱚ ᱮᱢ ᱟᱠᱚ ᱵᱤᱱ, ᱪᱮᱫᱟᱜ ᱥᱮ ᱱᱚᱝᱠᱟᱱ ᱥᱟᱸᱫᱮᱥ ᱪᱟᱞ ᱟᱠᱚ ᱵᱤᱱ ᱡᱟᱦᱟᱸ ᱫᱟᱨᱟᱭ ᱛᱮ ᱢᱟᱱᱮ ᱟᱠᱚᱣᱟᱜ ᱠᱟᱹᱢᱤ ᱥᱴᱟᱭᱤᱞ ᱫᱟᱨᱟᱭ ᱛᱮ ᱪᱮᱫ ᱞᱮᱠᱟᱛᱮ ᱵᱩᱜᱤ ᱱᱤᱨᱟᱹᱭ ᱨᱮᱠᱚ ᱛᱟᱦᱮᱱᱟ, ᱱᱚᱣᱟ ᱠᱚ ᱪᱮᱛᱟᱱ ᱨᱮ ᱠᱟᱹᱡ ᱥᱟᱸᱫᱮᱥ ᱠᱚᱵᱤᱱ ᱮᱢᱟ ᱵᱚᱱ ᱠᱷᱟᱱ ᱱᱟᱯᱟᱭᱟ ᱢᱮᱱᱛᱮ ᱟᱹᱞᱤᱧ ᱞᱤᱧ ᱢᱚᱱᱮᱭᱟ᱾ ᱟᱫᱚ ᱠᱟᱹᱡ ᱞᱤᱧ ᱱᱟᱥᱮ ᱞᱤᱧ ᱵᱷᱟᱨᱟ ᱞᱤᱧ ᱜᱚᱜ ᱟᱹᱵᱤᱱ ᱠᱟᱱᱟ, ᱢᱩᱪᱟᱹᱫ ᱵᱮᱲᱟ ᱨᱮ ᱥᱟᱸᱫᱮᱥ ᱵᱟᱹᱜᱤᱭᱟᱵᱚᱱ ᱵᱤᱱ ᱡᱮ ᱵᱩᱜᱤ ᱱᱤᱨᱟᱹᱭ ᱨᱮ ᱚᱠᱟ ᱞᱮᱠᱟ ᱛᱮᱵᱚᱱ ᱛᱟᱦᱮᱱᱟ, ᱦᱮᱸ ᱥᱮ? ᱦᱮᱸ, ᱴᱷᱤᱠ ᱜᱮᱭᱟ᱾ ᱟᱨ ᱱᱤᱛᱚᱜ ᱢᱟ ᱱᱟᱦᱟᱜ ᱧᱮᱞ ᱵᱤᱱ, ᱱᱤᱛᱚᱜᱟᱜ ᱥᱟᱸᱫᱮᱥ ᱞᱮᱠᱟ ᱛᱮᱞᱤᱧ ᱢᱮᱱᱟ, ᱡᱚᱢ ᱧᱩ ᱦᱚᱸ ᱟᱹᱰᱤ ᱜᱟᱱ ᱵᱚᱫᱚᱞ ᱮᱱᱟ ᱛᱚ, ᱚᱱᱟ ᱠᱚᱛᱮ ᱦᱚᱸ ᱵᱮᱢᱟᱨ ᱧᱟᱢᱮᱫ ᱠᱚᱣᱟ᱾ ᱦᱳᱭ, ᱦᱳᱭ᱾ ᱡᱟᱦᱟᱸ ᱞᱮᱠᱟ ᱥᱩᱱᱩᱢ ᱚᱡᱚᱜ ᱨᱮ ᱟᱹᱰᱤ ᱜᱟᱱ ᱦᱚᱲ ᱵᱟᱠᱚ ᱴᱷᱤᱠᱟᱹ ᱫᱟᱲᱮᱭᱟᱜᱼᱟ᱾ ᱟᱪᱪᱷᱟ᱾ ᱛᱩᱲᱤ ᱥᱩᱱᱩᱢ ᱠᱚ ᱚᱡᱚᱜᱮᱜᱼᱟ, ᱠᱚᱨᱚᱭ ᱥᱩᱱᱩᱢ ᱠᱚ ᱚᱡᱚᱜᱮᱜᱼᱟ, ᱞᱮᱠᱤᱱ ᱱᱚᱣᱟ ᱥᱩᱱᱩᱢ, ᱱᱚᱣᱟ ᱥᱤᱡᱮᱱ ᱨᱮᱭᱟᱜ ᱥᱩᱱᱩᱢ ᱚᱡᱚᱜ ᱫᱚ ᱱᱚᱣᱟ ᱫᱚ ᱵᱟᱝ ᱠᱟᱱᱟ᱾ ᱟᱸᱜᱷᱟᱲ ᱵᱚᱸᱜᱟ ᱫᱚᱵᱤᱱ ᱚᱡᱚᱜ ᱫᱟᱲᱮᱭᱟᱜᱼᱟ᱾ ᱦᱳᱭ᱾ ᱮᱱᱠᱷᱟᱱ ᱱᱤᱛᱚᱜ ᱪᱤᱠᱟᱹᱜᱼᱟ ᱪᱮ, ᱟᱵᱚᱣᱟᱜ ᱠᱟᱛᱷᱟ ᱛᱮ ᱡᱟᱦᱟᱸ ᱵᱚ ᱢᱮᱱᱟ ᱯᱤᱛ, ᱫᱤᱠᱩ ᱛᱮ ᱦᱩᱭᱩᱜ ᱠᱟᱱᱟ ᱡᱚᱱᱰᱤᱥ, ᱮᱥᱤᱰ, ᱦᱮᱸ᱾ ᱮᱱᱠᱷᱟᱱ ᱚᱱᱟ ᱠᱚ ᱟᱨ ᱢᱤᱫᱴᱤᱡ ᱱᱮᱛᱟᱨ ᱚᱰᱚᱠ ᱟᱠᱟᱱᱟ, ᱮᱞᱟᱨᱡᱤ᱾ ᱦᱮᱸ᱾ ᱟᱫᱚ ᱚᱱᱠᱟᱱᱟᱜ ᱡᱩᱫᱤ ᱥᱩᱱᱩᱢ ᱵᱤᱱ ᱚᱡᱚᱜᱚᱜᱼᱟ, ᱮᱱᱠᱷᱟᱱ ᱚᱱᱟ ᱫᱚ ᱮᱞᱟᱨᱡᱤ, ᱮᱥᱤᱰ, ᱯᱤᱛ ᱫᱚ ᱵᱟᱲᱦᱟᱜ ᱜᱮᱭᱟ, ᱜᱮᱥ ᱵᱟᱲᱦᱟᱜ ᱜᱮᱭᱟ᱾ ᱟᱪᱪᱷᱟ᱾ ᱪᱤᱠᱟᱹᱛᱮ ᱵᱚᱰᱤ ᱜᱚᱨᱚᱢᱚᱜᱼᱟ ᱛᱚ᱾ ᱦᱳᱭ, ᱦᱳᱭ᱾ ᱦᱮᱸ᱾ ᱡᱟᱦᱟᱸ ᱞᱮᱠᱟ ᱥᱤᱡᱮᱱ ᱨᱮᱭᱟᱜ ᱯᱷᱚᱞ ᱯᱟᱠᱚᱲ ᱡᱟᱦᱟᱸ ᱧᱟᱢᱚᱜᱼᱟ, ᱩᱛᱩ ᱨᱮ ᱦᱩᱭᱩᱜ, ᱪᱮ ᱡᱚᱢ ᱨᱮ ᱦᱩᱭᱩᱜ, ᱚᱱᱟ ᱫᱚ ᱡᱚᱡᱚᱣᱟᱜ ᱦᱚᱸ ᱡᱚᱢ ᱦᱩᱭᱩᱜ ᱜᱮᱭᱟ ᱱᱮᱛᱟᱨ ᱫᱤᱱ ᱫᱚ᱾ ᱦᱳᱭ, ᱦᱳᱭ᱾ ᱞᱮᱠᱤᱱ ᱡᱚᱡᱚᱣᱟᱜ ᱟᱸᱜᱷᱟᱲ ᱵᱚᱸᱜᱟ ᱫᱚ ᱵᱟᱭ ᱜᱟᱱᱚᱜᱼᱟ᱾ ᱩᱪᱤᱛ ᱵᱟᱝ ᱠᱟᱱᱟ᱾ ᱩᱪᱤᱛ ᱵᱟᱝ ᱠᱟᱱᱟ᱾ ᱡᱟᱦᱟᱸ ᱞᱮᱠᱟ ᱟᱵᱚᱨᱮᱱ ᱦᱚᱲ ᱰᱷᱮᱨ ᱠᱚ ᱥᱩᱜᱟᱨᱚᱜ ᱠᱟᱱᱟ, ᱰᱷᱮᱨ ᱢᱟᱛᱨᱟ ᱨᱮ ᱢᱮᱱᱟᱜ ᱠᱚᱣᱟ᱾ ᱟᱵᱚᱣᱟᱜ ᱦᱚᱲᱢᱚ ᱨᱮ ᱪᱷᱚᱴᱤ ᱨᱚᱥ ᱢᱮᱱᱟᱜᱼᱟ, ᱡᱚᱡᱚ, ᱠᱷᱟᱨᱟ, ᱦᱮᱲᱮᱢ, ᱦᱮᱣᱮᱨ, ᱦᱟᱲᱦᱟᱫ ᱟᱨ ᱠᱟᱥᱟ᱾ ᱠᱟᱥᱟ ᱡᱤᱱᱤᱥ ᱜᱮ ᱦᱚᱲᱟᱜ ᱦᱚᱲᱢᱚ ᱨᱮ ᱵᱟᱭ ᱵᱚᱞᱚᱱ ᱠᱟᱱᱟ, 1% ᱦᱚᱸ ᱵᱟᱝ᱾ ᱦᱮᱸ᱾ ᱟᱹᱵᱤᱱᱟᱜ ᱫᱟᱹᱛᱟᱹᱱᱤ ᱨᱮᱭᱟᱜ ᱨᱩᱯ ᱛᱮᱵᱤᱱ ᱧᱮᱞ, ᱪᱮ ᱯᱟᱛᱲᱟ ᱨᱮ ᱫᱟᱠᱟ ᱡᱚᱢ ᱨᱩᱯ ᱛᱮᱵᱤᱱ ᱧᱮᱞ, ᱪᱟᱦᱮ ᱟᱹᱵᱤᱱ ᱠᱟᱸᱥᱟ ᱛᱷᱟᱹᱨᱤ ᱨᱮ ᱫᱟᱠᱟ ᱡᱚᱢ ᱦᱤᱥᱟᱹᱵ ᱛᱮᱵᱤᱱ ᱧᱮᱞ, ᱞᱚᱣᱟ ᱵᱟᱠᱚ ᱡᱚᱢᱮᱜᱼᱟ, ᱟᱹᱵᱤᱱ ᱯᱤᱸᱰᱟᱹᱨ ᱵᱟᱠᱚ ᱡᱚᱢᱮᱜᱼᱟ, ᱠᱩᱫ ᱵᱟᱠᱚ ᱡᱚᱢᱮᱜᱼᱟ, ᱟᱨ ᱥᱩᱜᱟᱨ ᱞᱮᱱᱠᱷᱟᱱ ᱠᱚ ᱠᱩᱫ ᱴᱚᱴᱮ ᱦᱚᱸᱠᱚ ᱡᱚᱢᱟ᱾ ᱦᱳᱭ, ᱦᱳᱭ᱾ ᱦᱮᱸ᱾ ᱟᱫᱚ ᱚᱱᱠᱟ ᱞᱮᱠᱟ ᱦᱤᱥᱟᱹᱵ ᱛᱮ ᱥᱤᱡᱮᱱ ᱨᱮᱭᱟᱜ ᱡᱟᱦᱟᱸ ᱛᱤᱱᱟᱹᱜ ᱯᱷᱚᱲ ᱯᱟᱠᱚᱲ ᱧᱟᱢᱚᱜᱼᱟ, ᱚᱱᱟ ᱫᱚ ᱦᱚᱲᱢᱚ ᱞᱟᱹᱜᱤᱫ ᱫᱚ ᱴᱷᱤᱠ ᱜᱮᱭᱟ᱾ ᱟᱨ ᱚᱱᱟ ᱠᱚ ᱚᱜᱚᱲ ᱵᱤᱜᱚᱲ ᱟᱠᱟᱱ ᱠᱷᱟᱱ ᱟᱹᱰᱤ ᱜᱟᱱ ᱟᱵᱚ ᱛᱟᱞᱟᱨᱮ ᱵᱟᱭᱩ ᱯᱤᱛ ᱠᱚᱯ ᱠᱚ ᱰᱤᱥᱴᱟᱨᱵᱮᱱᱥᱚᱜᱼᱟ, ᱟᱹᱰᱤ ᱞᱮᱠᱟᱱ ᱟᱡᱟᱨ ᱵᱮᱢᱟᱨ᱾ ᱟᱹᱰᱤ ᱞᱮᱠᱟᱱ᱾ ᱟᱨ ᱵᱟᱠᱷᱟᱱ ᱱᱚᱰᱮᱱᱟᱜ ᱨᱟᱱ ᱢᱩᱨᱜᱟᱹᱱ ᱢᱟ ᱪᱟᱸᱫᱚ ᱵᱚᱸᱜᱟ ᱢᱟᱭ ᱮᱢ ᱴᱷᱤᱠ ᱟᱠᱟᱣᱟᱫ ᱵᱚᱱ ᱚᱱᱟᱜᱮ᱾ ᱦᱮᱸ, ᱫᱟᱜ ᱫᱤᱱᱟᱜ ᱵᱷᱮᱜᱟᱨᱟᱜ ᱛᱮᱵᱤᱱ ᱨᱟᱱᱚᱜᱼᱟ, ᱟᱹᱵᱤᱱ ᱥᱤᱛᱩᱝ ᱫᱤᱱᱟᱜ ᱵᱷᱮᱜᱟᱨᱟᱜ ᱛᱮ, ᱨᱟᱵᱟᱝ ᱫᱤᱱᱟᱜ ᱵᱷᱮᱜᱟᱨᱟᱜ ᱛᱮ, ᱚᱱᱠᱟ ᱢᱮᱱᱟᱜᱼᱟ ᱛᱚ ᱟᱵᱚᱣᱟᱜ ᱦᱚᱲᱢᱚ ᱫᱚ᱾ ᱟᱨ ᱟᱵᱚᱣᱟᱜ ᱦᱚᱲᱢᱚ ᱟᱯᱚᱛᱮ ᱡᱩᱫᱤ ᱵᱚ ᱤᱭᱟᱹᱭᱟ, ᱡᱟᱦᱟᱸ ᱞᱮᱠᱟ ᱱᱤᱛᱚᱜ ᱠᱩᱞᱟᱨ ᱠᱚᱨᱮ ᱦᱚᱲ ᱠᱚ ᱛᱟᱦᱮᱱ ᱠᱟᱱᱟ, ᱚᱱᱟ ᱫᱚ ᱟᱹᱰᱤ ᱠᱷᱟᱛᱟᱨᱱᱟᱠ ᱜᱮᱭᱟ᱾ ᱱᱮᱛᱟᱨ ᱫᱤᱱ ᱫᱚ ᱟᱵᱚᱣᱟᱜ ᱦᱚᱲᱢᱚ ᱫᱚ ᱜᱚᱨᱚᱢ ᱛᱟᱦᱮᱱ ᱫᱚᱨᱠᱟᱨ, ᱦᱟᱨᱛᱟ ᱯᱟᱥᱴᱟ ᱫᱚ ᱪᱮᱛᱟᱱ᱾ ᱦᱳᱭ᱾ ᱦᱮᱸ᱾ ᱟᱨ ᱡᱩᱫᱤ ᱩᱱᱤ ᱠᱩᱞᱟᱨ ᱨᱤᱱᱤᱡ ᱦᱚᱲ ᱡᱩᱫᱤ ᱥᱤᱛᱩᱝ ᱥᱮᱫ ᱮ ᱚᱰᱚᱠᱚᱜ ᱠᱟᱱᱟ, ᱮᱱᱠᱷᱟᱱ ᱢᱟᱭ ᱞᱩᱭ ᱧᱟᱢᱮ ᱜᱮᱭᱟ᱾ ᱦᱳᱭ, ᱚᱱᱟ ᱢᱟ ᱠᱟᱛᱷᱟ ᱠᱟᱱ ᱜᱮᱭᱟ᱾ ᱟᱫᱚ ᱜᱚᱢᱠᱮ, ᱴᱷᱤᱠ ᱜᱮᱭᱟ, ᱟᱹᱰᱤ ᱟᱹᱰᱤ ᱥᱟᱨᱦᱟᱣ ᱚᱠᱛᱚ ᱠᱚᱵᱤᱱ ᱪᱟᱞᱟᱜ ᱠᱟᱱᱟ᱾ ᱟᱫᱚ ᱱᱚᱜᱼᱚᱭ ᱱᱚᱝᱠᱟ ᱛᱮᱦᱮᱧ ᱵᱚᱱ ᱦᱮᱡ ᱧᱟᱢ ᱠᱮᱫ ᱵᱤᱱᱟ, ᱟᱨ ᱴᱷᱤᱠ ᱜᱮᱭᱟ᱾ ᱦᱮᱸ᱾ ᱟᱫᱚ ᱛᱮᱦᱮᱧᱟᱜ ᱟᱠᱷᱲᱟ ᱱᱚᱰᱮ ᱛᱷᱩᱠᱩᱢ ᱵᱚᱱ ᱫᱚᱦᱚᱭᱟ᱾ ᱪᱮ ᱟᱹᱵᱤᱱ ᱪᱮᱫ ᱵᱤᱱ ᱢᱮᱱᱟ? ᱵᱟᱝᱟ, ᱛᱷᱩᱠᱩᱢ ᱟᱵᱚ, ᱟᱨᱦᱚᱸ ᱱᱚᱝᱠᱟ ᱜᱮᱵᱚᱱ ᱧᱟᱯᱟᱢᱟ ᱱᱟᱦᱟᱜ᱾ ᱦᱳᱭ, ᱦᱳᱭ᱾ ᱪᱮ? ᱦᱳᱭ, ᱦᱳᱭ᱾ ᱦᱳᱭ, ᱦᱳᱭ᱾ ᱴᱷᱤᱠ ᱜᱮᱭᱟ, ᱟᱨ ᱱᱚᱝᱠᱟ ᱜᱮ ᱢᱟ ᱛᱚᱸᱜᱮ ᱨᱮ ᱛᱟᱦᱮᱸ ᱠᱚᱜ ᱢᱟ ᱪᱷᱩᱴᱟᱹᱣ ᱨᱮ᱾ ᱦᱳᱭ, ᱦᱳᱭ᱾ ᱟᱨᱦᱚᱸ ᱟᱵᱚ ᱱᱩᱭ ᱥᱟᱨᱱᱟ ᱢᱤᱰᱤᱭᱟ ᱦᱚᱸᱭ ᱟᱥᱟᱭᱮᱫᱼᱟ, ᱡᱟᱦᱟᱸᱭ ᱜᱮ ᱨᱳᱜᱽ ᱟᱡᱟᱨ ᱠᱚᱛᱮ ᱢᱮᱱᱟᱜ ᱟᱠᱟᱫ ᱵᱚᱱ, ᱡᱚᱛᱚ ᱦᱚᱲ ᱜᱮ ᱱᱤᱨᱟᱹᱭᱚᱜ ᱢᱟᱵᱚᱱ ᱟᱨ ᱜᱚᱢᱠᱮ ᱛᱟᱹᱠᱤᱱ ᱴᱷᱮᱱ ᱠᱷᱚᱱ ᱦᱚᱸ ᱥᱟᱡᱮᱥᱚᱱ ᱛᱷᱩᱢ ᱠᱚ ᱤᱫᱤ ᱢᱟ᱾ ᱟᱨ ᱴᱷᱤᱠ ᱜᱮᱭᱟ, ᱢᱟ ᱥᱟᱱᱟᱢ ᱠᱚ ᱛᱟᱞᱟᱨᱮ ᱵᱤᱫᱟᱹᱭ ᱡᱚᱦᱟᱨ᱾ ᱦᱚᱸ, ᱢᱟ ᱡᱚᱦᱟᱨ᱾